ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱠᱮᱱᱫᱨᱤᱭᱚ ᱡᱚᱞ ᱥᱚᱠᱛᱤ ᱢᱚᱱᱛᱨᱤ ᱟᱭᱟᱜ ᱡᱟᱱᱟᱢ ᱟᱛᱳ ᱩᱲᱤᱥᱥᱟ ᱨᱮᱱᱟᱜ ᱢᱚᱭᱩᱨᱵᱷᱚᱸᱡᱽ ᱡᱮᱞᱟ ᱠᱷᱩᱱᱴᱟᱹᱯᱟᱞ ᱟᱛᱳᱭ ᱦᱤᱨᱤ ᱠᱮᱫᱟ᱾ ᱵᱤᱨ ᱵᱟᱱᱴᱟ ᱥᱤᱫᱩ ᱠᱟᱹᱱᱦᱩ ᱢᱩᱨᱢᱩ ᱱᱤᱭᱟᱹ ᱯᱤᱲᱦᱤ ᱨᱮᱱ ᱨᱟᱢᱮᱥᱣᱚᱨ ᱢᱩᱨᱢᱩ ᱚᱲᱟᱜ ᱦᱚᱲ ᱟᱨ ᱚᱱᱟ ᱵᱚᱝᱥᱚ ᱨᱮᱱ ᱩᱢᱮᱨᱟᱱ ᱵᱤᱴᱤᱭᱟ ᱦᱮᱢᱵᱨᱚᱢ ᱠᱟᱹᱣᱰᱤ ᱜᱚᱲᱚ ᱞᱟᱹᱜᱤᱫ ᱵᱷᱚᱜᱽᱱᱟᱰᱤᱭ ᱥᱮᱴᱮᱨ ᱞᱮᱱᱟ ᱥᱟᱞᱠᱷᱟᱱ ᱢᱩᱨᱢᱩ᱾ ᱯᱚᱥᱪᱤᱢ ᱢᱮᱫᱽᱱᱤᱯᱩᱨ ᱡᱮᱞᱟ ᱴᱩᱨᱤᱡᱚᱢ ᱯᱚᱛᱚᱵ ᱨᱮ ᱴᱷᱟᱶ ᱮ ᱧᱟᱢ ᱠᱮᱫᱼᱟ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱨᱮᱱᱟᱜ ᱟᱹᱫᱤᱵᱟᱹᱥᱤ ᱢᱤᱭᱩᱡᱤᱭᱟᱢ᱾ ᱯᱷᱮᱠ ST certificate issue ᱛᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱱ ᱞᱟᱹᱲᱦᱟᱹᱭ ᱴᱟᱺᱰᱤ ᱨᱮᱠᱚ ᱟᱬᱜᱚᱭᱮᱱᱟ ᱥᱤᱞᱯᱟᱧᱪᱚᱞ ᱨᱮᱱ ᱟᱹᱫᱤᱵᱟᱹᱥᱤ ᱠᱚ᱾ ᱟᱹᱫᱤᱵᱟᱹᱥᱤ ᱥᱟᱱᱛᱟᱞ ᱥᱚᱢᱟᱡᱽ ᱛᱚᱨᱟᱣ ᱨᱟᱠᱟᱵ ᱞᱟᱹᱜᱤᱫ ᱢᱟᱱᱚᱛᱟᱱ ᱥᱟᱞᱠᱷᱟᱱ ᱢᱩᱨᱢᱩ ᱪᱮᱫ ᱮ ᱞᱟᱹᱞᱟᱹᱭ ᱠᱟᱱᱟ? ᱥᱟᱱᱛᱟᱞᱤ ᱢᱤᱰᱤᱭᱟᱢ ᱥᱠᱩᱞ ᱨᱮ ᱚᱞ ᱯᱟᱲᱦᱟᱣ ᱤᱫᱤ ᱠᱟᱛᱮ ᱳᱭᱮᱥᱴ ᱵᱮᱝᱜᱚᱞ ᱥᱟᱱᱛᱟᱞᱤ ᱴᱤᱪᱟᱨᱥ ᱮᱥᱳᱥᱤᱭᱮᱥᱚᱱ ᱨᱮᱱᱟᱜ ᱢᱮᱢᱳᱨᱮᱱᱰᱟᱢ ᱪᱟᱞ᱾ ᱠᱮᱱᱫᱨᱤᱭᱚ ᱡᱚᱞᱚᱥᱚᱠᱛᱤ ᱟᱭᱟᱜ ᱡᱟᱱᱟᱢ ᱟᱛᱳᱭ ᱥᱮᱴᱮᱨᱮᱱ ᱥᱟᱶᱛᱮ ᱨᱩ ᱮᱱᱮᱡ ᱛᱟᱞᱟ ᱛᱮᱠᱚ ᱟᱛᱟᱝ ᱫᱟᱨᱟᱢ ᱠᱮᱫᱮᱭᱟ᱾ ᱯᱟᱨᱚᱢᱮᱱ 8 ᱥᱮᱯᱴᱮᱢᱵᱚᱨ 2021 ᱢᱟᱹᱦᱤᱛ ᱦᱤᱞᱳᱜ ᱠᱮᱱᱫᱨᱤᱭᱚ ᱢᱚᱱᱛᱨᱤ ᱤᱧᱡᱤᱱᱤᱭᱟᱨ ᱵᱤᱥᱮᱥᱥᱚᱨ ᱴᱩᱰᱩ ᱟᱭᱟᱜ ᱡᱟᱱᱟᱢ ᱟᱛᱳ ᱩᱲᱤᱥᱥᱟ ᱨᱮᱱᱟᱜ ᱢᱚᱭᱩᱨᱵᱷᱚᱸᱡᱽ ᱡᱮᱞᱟ ᱨᱮᱱᱟᱜ ᱪᱤᱛᱨᱟᱫᱟ ᱥᱩᱨ ᱠᱷᱩᱱᱴᱟᱹᱯᱟᱞ ᱥᱮᱴᱮᱨ ᱞᱮᱱᱟ᱾ ᱥᱮᱴᱮᱨ ᱥᱟᱶᱛᱮ ᱥᱟᱱᱛᱟᱲᱤ ᱟᱹᱨᱤ ᱞᱮᱠᱟᱛᱮ ᱨᱩ ᱮᱱᱮᱡ ᱛᱟᱞᱟ ᱛᱮᱠᱚ ᱫᱟᱨᱟᱢ ᱫᱟᱜ ᱠᱮᱫᱮᱭᱟ᱾ ᱢᱚᱱᱛᱨᱤ ᱫᱚ ᱟᱠᱚ ᱟᱛᱳ ᱨᱮᱱᱟᱜ ᱥᱟᱱᱟᱢ ᱴᱚᱞᱟᱭ ᱦᱤᱨᱤ ᱠᱮᱫᱟ᱾ ᱟᱛᱳ ᱦᱚᱲ ᱟᱹᱰᱤ ᱠᱩᱥᱤ ᱨᱟᱹᱥᱠᱟᱹ ᱠᱚ ᱵᱩᱡᱷᱟᱹᱣ ᱟᱠᱟᱫᱟ᱾ ᱢᱚᱱᱛᱨᱤ ᱟᱡ ᱜᱚᱜᱚ ᱫᱤᱞᱞᱤ ᱠᱷᱚᱱ ᱢᱚᱱᱛᱨᱤ ᱦᱚᱯᱚᱱ ᱛᱟᱭ ᱥᱮᱴᱮᱨᱮᱱ ᱫᱚ ᱚᱱᱛᱚᱨ ᱨᱮ ᱚᱠᱟ ᱨᱟᱹᱥᱠᱟᱹᱭ ᱵᱩᱡᱷᱟᱹᱣ ᱠᱮᱫ ᱫᱚ, ᱚᱱᱟ ᱨᱟᱹᱥᱠᱟᱹ ᱫᱚ ᱮᱸᱜᱟᱛ ᱪᱷᱟᱰᱟ ᱮᱴᱟᱜ ᱦᱚᱲ ᱫᱚ ᱚᱦᱚ ᱠᱚ ᱵᱩᱡᱷᱟᱹᱣ ᱫᱟᱲᱮᱭᱟᱜᱼᱟ᱾ ᱠᱷᱩᱱᱴᱟᱹᱯᱟᱞ ᱯᱮᱥᱟ ᱜᱨᱟᱢ ᱥᱚᱵᱷᱟ ᱨᱮᱱ ᱥᱮᱠᱨᱮᱴᱟᱨᱤ ᱨᱟᱭᱥᱮᱱ ᱢᱟᱱᱰᱤ ᱢᱤᱫ ᱰᱚᱜᱚᱨ ᱛᱟᱞᱟᱛᱮᱭ ᱵᱟᱰᱟᱭ ᱦᱚᱪᱚ ᱟᱠᱟᱫᱟᱭ, ᱟᱛᱳ ᱨᱮᱱᱟᱜ ᱟᱱᱟᱴ ᱥᱟᱶᱛᱮ ᱟᱨᱦᱚᱸ ᱮᱴᱟᱜ ᱫᱟᱹᱵᱤ ᱠᱚ ᱟᱛᱮ ᱢᱚᱱᱛᱨᱤ ᱫᱚ ᱫᱟᱹᱵᱤ ᱥᱟᱠᱟᱢ ᱠᱚ ᱪᱟᱞ ᱦᱩᱭ ᱟᱠᱟᱱᱟ᱾ ᱩᱲᱤᱥᱥᱟ ᱨᱮᱱᱟᱜ ᱠᱷᱩᱱᱴᱟᱹᱯᱟᱞ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱛᱮᱦᱮᱧᱚᱜ ᱟᱹᱵᱤᱱᱤᱡ ᱡᱟᱦᱟᱸᱭ ᱱᱤᱛᱚᱜ ᱱᱟᱦᱟᱜ ᱦᱚᱯᱚᱱ ᱛᱟᱹᱵᱤᱱ, ᱩᱱᱠᱤᱱ ᱦᱮᱡ ᱟᱠᱟᱱᱟ ᱠᱤᱱ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ ᱵᱤᱱ? ᱨᱟᱹᱥᱠᱟᱹ ᱜᱮ᱾ ᱟᱨ ᱚᱱᱟ ᱥᱟᱶᱛᱮ ᱟᱨ ᱪᱮᱫ ᱠᱚ ᱚᱱᱠᱟ ᱟᱹᱵᱤᱱᱟᱜ ᱟᱜᱟᱢ ᱫᱤᱱ ᱨᱮ ᱦᱚᱯᱚᱱ ᱛᱟᱹᱵᱤᱱ ᱛᱮᱦᱮᱧᱚᱜ ᱩᱱ ᱢᱟᱨᱟᱝ ᱠᱮᱱᱫᱨᱚ ᱢᱚᱱᱛᱨᱤ ᱢᱮᱱᱟᱜ ᱟᱠᱟᱫᱮᱭᱟ, ᱚᱱᱟ ᱤᱫᱤ ᱠᱟᱛᱮᱫ ᱟᱹᱵᱤᱱ ᱞᱟᱹᱭ ᱵᱤᱱ᱾ ᱪᱤᱠᱟᱹᱛᱮ ᱢᱚᱱᱛᱨᱤ ᱠᱟᱱᱟ ᱚᱱᱠᱟ ᱞᱟᱹᱭ ᱢᱮ, ᱢᱟᱱᱮ ᱡᱚᱛᱚ ᱱᱤᱭᱟᱹ ᱫᱤᱥᱚᱢ ᱢᱤᱫᱴᱮᱱ ᱤᱭᱟᱹ ᱠᱟᱱᱟ, ᱢᱟᱱᱮ ᱡᱚᱛᱚ ᱨᱚᱠᱚᱢᱟᱜ ᱠᱟᱹᱢᱤ᱾ ᱟᱫᱚ ᱱᱤᱛᱚᱜ ᱢᱟ ᱵᱮᱱᱟᱣ ᱠᱟᱛᱮ ᱢᱟ ᱫᱟᱭᱤᱛᱛᱚᱭ ᱦᱟᱛᱟᱣ ᱠᱟᱜ ᱫᱩᱱᱤᱭᱟᱹ ᱨᱮᱭᱟᱜ᱾ ᱟᱨ ᱚᱱᱟ ᱥᱟᱶᱛᱮ ᱟᱨ ᱪᱮᱫ ᱱᱟᱦᱟᱜ ᱟᱹᱵᱤᱱ ᱵᱤᱱ ᱩᱭᱦᱟᱹᱨ ᱠᱟᱜᱼᱟ ᱟᱨ ᱱᱤᱭᱟᱹ ᱯᱚᱨᱮ ᱫᱚ? ᱪᱮᱫ ᱠᱚᱧ ᱩᱭᱦᱟᱹᱨᱟ? ᱟᱨ ᱠᱚ ᱢᱮᱱ ᱠᱮᱫ ᱞᱮᱠᱟ ᱵᱚᱭᱚᱥ ᱦᱚᱸ ᱚᱱᱟ ᱫᱚ ᱥᱮᱴᱮᱨ ᱦᱩᱭ ᱡᱟᱣᱨᱟ ᱮᱱᱟ᱾ ᱟᱫᱚ ᱱᱤᱛᱚᱜ ᱫᱚ ᱡᱟᱦᱟᱸ ᱱᱩᱠᱩ ᱜᱤᱫᱽᱨᱟᱹ ᱜᱮ ᱪᱮᱫ ᱞᱮᱠᱟ ᱛᱮᱠᱚ ᱵᱷᱚᱵᱤᱥᱥᱚᱛ ᱠᱚ ᱵᱮᱱᱟᱜ ᱟᱠᱚ, ᱛᱟᱦᱮᱱᱟᱠᱚ, ᱱᱟᱯᱟᱭ ᱠᱚ ᱛᱟᱦᱮᱱᱟ, ᱚᱱᱟ ᱜᱮ᱾ ᱜᱚᱲᱚᱢ ᱜᱤᱫᱽᱨᱟᱹ ᱠᱚ᱾ ᱜᱚᱲᱚᱢ ᱜᱤᱫᱽᱨᱟᱹ ᱠᱚ ᱢᱮᱱᱟᱜ ᱠᱚᱣᱟ᱾ ଟିକେ ରହିଯା ନା। ତୁମେ କିଛି ବୁଝ, ତୁମେ ବାହାରେ ଛିଡ଼ା ହୁଅ, ତୁମେ ବାହାରେ ଛିଡ଼ା ହୁଅ, ତୁମେ ବାହାରେ ଯାଅ। ᱛᱮᱦᱮᱧᱚᱜ କମନ ସେନ୍ସ ନାହିଁ ତୁମର? ଯାଅ, ସବୁ ବାହାରେ ଛିଡ଼ା ହୁଅ। ତୁମକୁ କ'ଣ କହିଲି? ᱛᱮᱦᱮᱧᱚᱜ ᱟᱹᱵᱤᱱ ᱪᱮᱫ ᱞᱮᱠᱟ ᱵᱤᱱ ᱨᱟᱹᱥᱠᱟᱹ ᱵᱤᱱ ᱟᱹᱭᱠᱟᱹᱣ ᱮᱫᱟ, ᱚᱱᱟ ᱵᱟᱵᱚᱫ ᱛᱮ ᱠᱤᱪᱷᱩ ᱵᱤᱱ ᱞᱟᱹᱭ ᱟᱹᱞᱤᱧ᱾ ᱨᱟᱹᱥᱠᱟᱹ ᱢᱟ ᱵᱟᱝ ᱞᱟᱹᱭᱚᱜᱚᱜᱼᱟ ᱚᱱᱟ ᱢᱟ᱾ ᱟᱹᱰᱤ ᱨᱟᱹᱥᱠᱟᱹ ᱡᱚᱛᱚ ᱜᱮᱞᱮ ᱵᱩᱡᱷᱟᱹᱣᱮᱫᱼᱟ ᱞᱮ᱾ ᱟᱹᱰᱤ ᱫᱤᱱ ᱯᱚᱨᱮ ᱦᱮᱡ ᱟᱠᱟᱱᱟᱭ ᱩᱱ ᱢᱟᱨᱟᱝ ᱢᱚᱦᱟᱢᱟᱨᱤ ᱠᱷᱚᱱ ᱩᱱᱤ ᱢᱟᱱᱮ ᱥᱩᱥᱛᱷᱚ ᱠᱟᱛᱮ ᱦᱮᱡ ᱟᱠᱟᱱᱟ᱾ ᱚᱱᱟᱛᱮ ᱟᱞᱮ ᱟᱹᱰᱤ ᱠᱩᱥᱤ᱾ ᱟᱨ ᱱᱤᱛᱚᱜ ᱫᱚ ᱡᱟᱦᱟᱸᱭ ᱢᱮᱱᱟᱜ ᱟᱠᱟᱫ ᱠᱤᱱᱟ ᱠᱮᱱᱫᱨᱚ ᱢᱚᱱᱛᱨᱤ, ᱩᱱᱠᱤᱱ ᱤᱫᱤ ᱠᱟᱛᱮᱫ ᱟᱹᱵᱤᱱ ᱛᱤᱱᱟᱹᱜ ᱚᱱᱠᱟ ᱜᱚᱲᱚ ᱥᱚᱯᱚᱦᱚᱫ ᱟᱨ ᱟᱜᱟᱢ ᱫᱤᱱ ᱨᱮ ᱪᱮᱫ ᱱᱟᱦᱟᱜ ᱜᱚᱲᱚ ᱵᱤᱱ ᱮᱢᱟᱭᱟᱱᱤᱡ? ᱟᱫᱚ ᱟᱹᱞᱤᱧ ᱡᱟᱦᱟᱸ ᱟᱹᱞᱤᱧᱟᱜ ᱠᱚᱨᱛᱚᱵᱽᱵᱚ, ᱚᱱᱟ ᱞᱤᱧ ᱠᱚᱨᱟᱣ ᱟᱹᱞᱤᱧ᱾ ᱟᱹᱠᱤᱱᱟᱜ ᱛᱟᱭᱚᱢ ᱨᱮ ᱛᱟᱦᱮᱸ ᱠᱟᱛᱮ, ᱡᱟᱦᱟᱸ ᱟᱹᱛᱩ ᱫᱤᱥᱚᱢ ᱨᱮ ᱛᱟᱦᱮᱸ ᱠᱟᱛᱮ, ᱚᱱᱟ ᱠᱚᱞᱤᱧ ᱠᱟᱹᱢᱤ ᱛᱟᱦᱮᱸᱫ᱾ ᱦᱮᱸ, ᱯᱩᱨᱟᱹ᱾ ᱜᱚᱢᱠᱮ, ᱡᱚᱦᱟᱨ ᱜᱮ᱾ ᱵᱤᱨ ᱥᱤᱫᱩ ᱠᱟᱹᱱᱦᱩ ᱢᱩᱨᱢᱩ ᱛᱟᱠᱚᱣᱟᱜ ᱧᱩᱛᱩᱢ ᱧᱩᱢ ᱦᱟᱞᱟᱝ ᱠᱟᱛᱮ ᱟᱹᱰᱤ ᱜᱟᱱ ᱮᱢᱮᱞᱮ ᱟᱨ ᱮᱢᱯᱤ ᱠᱚ ᱵᱷᱳᱴ ᱢᱟᱲᱟᱝ ᱟᱯᱱᱟᱨ ᱯᱷᱟᱭᱫᱟ ᱠᱚ ᱞᱩᱴᱟᱹᱣᱮᱫ ᱠᱟᱱᱟ᱾ ᱩᱱᱠᱩ ᱥᱳᱨ ᱟᱨ ᱜᱚᱲᱚ ᱥᱚᱯᱚᱦᱚᱫ ᱟᱠᱚ ᱟᱨ ᱥᱮ ᱩᱱᱠᱩᱣᱟᱜ ᱵᱷᱟᱹᱞᱟᱹᱭ ᱞᱟᱹᱜᱤᱫ ᱛᱤᱱᱟᱹᱜ ᱜᱟᱱ ᱠᱚ ᱞᱟᱦᱟ ᱦᱮᱡ ᱟᱠᱟᱱᱟ? ᱱᱤᱭᱟᱹ ᱪᱟᱸᱫᱚ, ᱢᱮᱱᱮᱫ ᱫᱚ ᱥᱮᱯᱴᱮᱢᱵᱚᱨ ᱪᱟᱸᱫᱚ ᱨᱮᱱᱟᱜ 9 ᱛᱟᱹᱨᱤᱠᱷ ᱦᱤᱞᱳᱜ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱟᱹᱭᱩᱨᱤᱡ ᱢᱟᱱᱚᱛᱟᱱ ᱥᱟᱞᱠᱷᱟᱱ ᱢᱩᱨᱢᱩ ᱵᱤᱨ ᱥᱤᱫᱩ ᱠᱟᱹᱱᱦᱩ ᱢᱩᱨᱢᱩ ᱡᱟᱱᱟᱢ ᱟᱛᱳ ᱵᱷᱚᱜᱽᱱᱟᱰᱤ ᱪᱟᱞᱟᱣ ᱞᱮᱱᱟᱭ᱾ ᱠᱳᱵᱷᱤᱰ-19 ᱠᱷᱟᱹᱛᱤᱨ ᱮᱢ ᱞᱮᱱ ᱠᱟᱛᱷᱟ, ᱢᱮᱱᱮᱫ ᱵᱚᱸᱜᱟ ᱛᱟᱞᱟ ᱟᱠᱟᱱ ᱵᱤᱨ ᱥᱤᱫᱩ ᱠᱟᱹᱱᱦᱩ ᱢᱩᱨᱢᱩ ᱱᱤᱭᱟᱹ ᱯᱤᱲᱦᱤ ᱨᱮᱱ ᱵᱚᱝᱥᱚᱫᱷᱚᱨ ᱨᱟᱢᱮᱥᱣᱚᱨ ᱢᱩᱨᱢᱩ ᱚᱲᱟᱜ ᱦᱚᱲ ᱢᱤᱫ ᱥᱮᱨᱢᱟ ᱞᱟᱹᱜᱤᱫ ᱪᱟᱸᱫᱚ ᱯᱤᱪᱷᱤ 10,000 ᱠᱟᱛᱮ ᱠᱟᱹᱣᱰᱤ ᱜᱚᱲᱚ ᱥᱚᱯᱚᱦᱚᱫ ᱮᱢᱟᱭ ᱨᱮᱱᱟᱜ ᱴᱷᱟᱲ ᱜᱚᱴᱟ ᱞᱮᱫᱟᱭ᱾ ᱮᱢ ᱟᱠᱟᱱ ᱠᱟᱛᱷᱟ ᱯᱩᱨᱟᱹᱣ ᱞᱮᱥᱟᱲᱦᱮᱫ ᱛᱮ ᱵᱷᱚᱜᱽᱱᱟᱰᱤ ᱦᱤᱨᱤ ᱟᱹᱜᱩ ᱠᱮᱫᱟᱭ᱾ ᱤᱱᱟᱹ ᱥᱩᱢᱩᱝ ᱢᱚᱛᱚ ᱫᱚ ᱵᱟᱝ, ᱱᱤᱭᱟᱹ ᱯᱤᱲᱦᱤ ᱨᱮᱱ ᱵᱚᱝᱥᱚᱫᱷᱚᱨ ᱚᱲᱟᱜ ᱨᱮᱱ ᱩᱢᱮᱨᱟᱱ ᱵᱤᱴᱤᱭᱟ ᱦᱮᱢᱵᱨᱚᱢ ᱡᱤᱣᱮᱫ ᱛᱟᱦᱮᱱ ᱵᱷᱳᱨ ᱪᱟᱸᱫᱚᱠᱤᱭᱟᱹ 2,000 ᱠᱟᱛᱮ ᱠᱟᱹᱣᱰᱤ ᱜᱚᱲᱚ ᱥᱚᱯᱚᱦᱚᱫ ᱮᱢᱟᱭ ᱨᱮᱱᱟᱜ ᱨᱤᱠᱟᱹ ᱠᱮᱫᱟᱭ᱾ ᱥᱟᱹᱲᱤ ᱟᱨ ᱠᱟᱹᱣᱰᱤ ᱜᱚᱲᱚ ᱥᱚᱯᱚᱦᱚᱫ ᱧᱩᱛᱩᱢ ᱛᱮ ᱮᱢ ᱪᱟᱞ ᱟᱫᱮᱭᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮ᱾ ᱫᱮᱞᱟ ᱵᱚᱱ ᱟᱸᱡᱚᱢ ᱞᱮᱜᱮ ᱢᱟᱱᱚᱛᱟᱱ ᱥᱟᱞᱠᱷᱟᱱ ᱢᱩᱨᱢᱩᱣᱟᱜ ᱠᱟᱛᱷᱟ᱾ हाँ जी, बताइएगा, आज आपका भोगनाडीह आने का क्या विशेष उद्देश्य रहा है? भोगनाडीह हम लोग आए हैं, एक तो रामेश्वर मुर्मू की विधवा पत्नी कपरा किस्कू को कुछ सहयोग देने के लिए, जो हम लोगों ने दिया 30,000 रुपया। उसके बाद हम लोगों ने बिटिया हेम्ब्रम उर्फ बिटिया मुर्मू से भी मुलाकात किए, जिसने 30 जून 2000 साल में इस भोगनाडीह के मैदान में करीब 5,000 लोग देश के विभिन्न राज्यों से आए थे, जो संताली भाषा मोर्चा के नेतृत्व में, तब हम मेंबर ऑफ पार्लियामेंट भी थे और संताली भाषा को आठवीं अनुसूची में शामिल करने का एक बड़ा आंदोलन चला रहे थे। तो 30 जून 2000 साल में बिटिया ने हम लोगों को यहाँ का जो बीर माटी है, हाथ में दिया और उसको हाथ में लेकर हम लोगों ने शपथ लिया था कि जिस प्रकार हमारे महान शहीदों सिद्धू मुर्मू, कान्हू मुर्मू और तमाम शहीदों ने अपनी जान की बलिदान दे के हम लोगों को संताल परगना विजय कराया था, उसी प्रकार हम लोग चाहते थे कि भारत के सबसे बड़ी आदिवासी भाषा संताली भाषा को भी राष्ट्रीय मान्यता प्राप्त हो। और उस प्रयास से और बिटिया के उस एक प्रकार से सम्मान हम लोगों के प्रति, भाषा के प्रति, तो उससे हम लोगों ने इस आंदोलन को सफल बनाया। और 22 दिसंबर 2003 साल में भारत के पार्लियामेंट ने भारत के अन्य भाषाओं की तरह इसको भी राष्ट्रीय मान्यता प्रदान किया। तो बिटिया जी को आज हम लोग सम्मान दिए, एक कपड़ा भेंट किए और 2000 रुपया हर महीना जीवन पर्यंत उसको देने का हम लोगों ने आश्वासन दिया है। इसके अलावे भी और भी जो कुछ हम लोग सहयोग कर सकते हैं, हम लोग करेंगे। और जब हमने उनको याद दिलाया कि 30 जून 2000 साल में आपने हम लोग को बीर माटी दिया था हाथों में, जिसको मुट्ठी में लेकर हम लोगों ने शपथ लिया था और विजय हासिल किया, उनको याद आ गया और उन्होंने उसकी याद में अपनी तरफ से भी दो शब्द कहे। तो आज भोगनाडीह आने का यही मूल मकसद है। अभी हमारे आदिवासी सेंगेल अभियान के कुछ कार्यकर्ता जो गोड्डा जिला, साहिबगंज जिला, पाकुड़ जिला के हैं, वो यहाँ आ चुके हैं। उनके साथ एक आध घंटा हमारी बातचीत होगी, फिर हम लोग दुमका चले जाएंगे। और दुमका में भी कल दुमका जिला, जामताड़ा जिला और देवघर जिला के कार्यकर्ताओं के साथ हम लोग बातचीत करेंगे। हमारा अभियान है कि भारत देश के आदिवासियों का हासा, भाषा, जाति, धर्म, इज्जत, आबादी, रोजगार, चासबास आदि बचे, सुरक्षित रहे, समृद्ध रहे। आज जो हमारा सपना था आबोआग दिसोम रे आबोआग राज, ये टूट रहा है, बिखर रहा है। और हमारे महान शहीदों सिद्धू मुर्मू, बिरसा मुंडा के बलिदान से, नेतृत्व से जो सीएनटी एसपीटी कानून बना था, उसको भी लोग तोड़ रहे हैं। इन तमाम चीज़ों के खिलाफ हम लोग कोशिश कर रहे हैं, पांच प्रदेश के आदिवासियों को एकजुट करके इस बड़ी लड़ाई को सफलता में परिणत करने के लिए। धन्यवाद। Thank you. ᱦᱩᱱᱟᱹᱨ ᱦᱩᱱᱟᱹᱨ ᱱᱟᱜᱟᱢᱟᱱᱟᱜ ᱦᱮᱨᱤᱴᱮᱡᱽ ᱵᱷᱚᱵᱚᱱ, ᱫᱷᱟᱥᱟᱣ ᱱᱟᱥᱟᱣ ᱥᱟᱨᱮᱡ ᱱᱟᱜᱟᱢᱟᱱᱟᱜ ᱴᱷᱟᱶ ᱠᱷᱚᱱ ᱮᱛᱚᱦᱚᱵ ᱠᱟᱛᱮ ᱧᱮᱞ ᱡᱚᱝ ᱞᱮᱠᱟᱱ ᱴᱷᱟᱶ ᱴᱷᱤᱠᱟᱹᱨ ᱥᱟᱯᱟᱵ, ᱯᱟᱹᱦᱤᱞ ᱱᱟᱦᱟᱜ ᱨᱮᱱᱟᱜ ᱵᱮᱣᱦᱟᱨ ᱫᱩᱨᱤᱵ ᱮᱢᱟᱱ ᱛᱮᱭᱟᱜ ᱥᱟᱛᱟᱢ ᱥᱟᱸᱫᱮᱥ ᱟᱛᱮ ᱥᱟᱸᱜᱷᱟᱨᱤᱭᱟᱹ ᱠᱚᱣᱟᱜ ᱥᱟᱸᱜᱷᱟᱨ ᱛᱮᱛᱟᱝ ᱢᱚᱱᱮ ᱡᱤᱣᱤ ᱜᱚᱲᱚ ᱞᱟᱹᱜᱤᱫ ᱯᱚᱥᱪᱤᱢ ᱢᱮᱫᱽᱱᱤᱯᱩᱨ ᱡᱮᱞᱟ ᱯᱨᱚᱥᱟᱥᱚᱱ ᱯᱟᱦᱴᱟ ᱠᱷᱚᱱ ᱴᱩᱨᱤᱡᱚᱢ ᱵᱩᱠᱞᱮᱴ ᱪᱷᱟᱯᱟ ᱥᱚᱫᱚᱨ ᱟᱠᱟᱱᱟ᱾ ᱥᱟᱸᱜᱷᱟᱨ ᱠᱟᱛᱮ ᱧᱮᱞ ᱡᱚᱝ ᱞᱮᱠᱟᱱ ᱴᱷᱟᱶ ᱟᱨ ᱫᱩᱨᱤᱵᱽ ᱮᱢᱟᱱ ᱠᱚᱨᱮᱱᱟᱜ ᱠᱟᱛᱷᱟ ᱠᱚᱫᱚ ᱯᱮ ᱦᱟᱹᱴᱤᱧ ᱛᱮ ᱦᱟᱹᱴᱤᱧ ᱟᱠᱟᱱᱟ᱾ ᱡᱮᱞᱮᱠᱟ ᱢᱤᱫ ᱨᱮᱫᱚ ᱱᱮᱪᱟᱨ ᱥᱟᱨᱠᱤᱴ, ᱵᱟᱨ ᱨᱮᱫᱚ ᱦᱮᱨᱤᱴᱮᱡᱽ ᱥᱟᱨᱠᱤᱴ, ᱯᱮ ᱨᱮᱫᱚ ᱨᱤᱞᱤᱡᱤᱭᱟᱥ ᱮᱱᱰ ᱠᱟᱞᱪᱟᱨ ᱥᱟᱨᱠᱤᱴ᱾ ᱟᱨ ᱚᱱᱟ ᱨᱤᱞᱤᱡᱤᱭᱟᱥ ᱮᱱᱰ ᱠᱟᱞᱪᱟᱨᱟᱞ ᱥᱟᱨᱠᱤᱴ ᱛᱟᱞᱟ ᱨᱮᱜᱮ ᱴᱷᱟᱶ ᱫᱚᱭ ᱦᱟᱢᱮᱴ ᱟᱠᱟᱫᱟ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱨᱮᱱᱟᱜ ᱟᱹᱫᱤᱵᱟᱹᱥᱤ ᱢᱤᱭᱩᱡᱤᱭᱟᱢ᱾ ᱱᱚᱣᱟ ᱫᱚ ᱟᱹᱫᱤᱵᱟᱹᱥᱤ ᱢᱚᱦᱚᱞ ᱨᱮᱫᱚ ᱟᱹᱰᱤ ᱜᱮ ᱨᱟᱹᱥᱠᱟᱹ ᱨᱮᱱᱟᱜ ᱵᱚᱨᱜᱚᱱ ᱠᱟᱱᱟ᱾ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱴᱩᱨᱤᱡᱚᱢ ᱯᱚᱛᱚᱵ ᱨᱮ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱨᱮᱱᱟᱜ ᱟᱹᱫᱤᱵᱟᱹᱥᱤ ᱢᱤᱭᱩᱡᱤᱭᱟᱢ ᱴᱷᱟᱶ ᱧᱟᱢ ᱠᱷᱟᱹᱛᱤᱨ ᱟᱹᱫᱤᱵᱟᱹᱥᱤ ᱞᱟᱹᱭᱼᱞᱟᱠᱪᱟᱨ ᱟᱹᱨᱤᱪᱟᱹᱞᱤ ᱥᱟᱛᱟᱢ ᱤᱫᱤ ᱠᱟᱛᱮ ᱢᱟᱹᱱᱢᱤᱭᱟᱜ ᱜᱮᱭᱟᱱ ᱟᱨᱡᱟᱣ ᱥᱩᱨ ᱥᱩᱯᱩᱨ ᱩᱱᱠᱩ ᱠᱚᱣᱟᱜ ᱠᱟᱹᱣᱰᱤ ᱟᱹᱨᱤ ᱟᱨ ᱥᱟᱶᱛᱟ ᱟᱹᱨᱤ ᱠᱮᱴᱮᱡᱚᱜᱼᱟ, ᱚᱱᱟ ᱨᱮᱱᱟᱜ ᱥᱟᱹᱜᱩᱱ ᱥᱟᱸᱫᱮᱥ ᱡᱚᱥ ᱛᱮᱫ ᱦᱚᱲ ᱢᱚᱦᱚᱞ ᱨᱮ ᱯᱟᱥᱱᱟᱜᱼᱟ᱾ ᱵᱟᱲᱟᱭ ᱟᱠᱟᱱᱟ ᱵᱟᱝᱢᱟ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱨᱮᱱᱟᱜ ᱟᱹᱫᱤᱵᱟᱹᱥᱤ ᱢᱤᱭᱩᱡᱤᱭᱟᱢ ᱨᱮᱱᱟᱜ ᱩᱛᱱᱟᱹᱣ ᱦᱟᱨᱟ ᱵᱩᱨᱩ ᱨᱟᱠᱟᱵ ᱞᱟᱹᱜᱤᱫ ᱯᱚᱱᱚᱛ ᱥᱚᱨᱠᱟᱨ ᱟᱨ ᱠᱮᱱᱫᱨᱚ ᱥᱚᱨᱠᱟᱨ ᱥᱟᱞᱟᱜ ᱦᱚᱸ ᱠᱟᱛᱷᱟ ᱵᱟᱨᱛᱟ ᱪᱟᱞᱟᱜ ᱠᱟᱱᱟ᱾ Centre of Adivasi Studies and Museum ᱵᱤᱵᱷᱟᱜᱽ ᱨᱤᱱᱤᱡ ᱰᱤᱨᱮᱠᱴᱚᱨ ᱚᱫᱽᱫᱷᱟᱯᱚᱠ ᱥᱩᱢᱚᱱ ᱵᱚᱱᱫᱳᱯᱟᱫᱽᱫᱷᱟᱭ ᱟᱭ ᱩᱢᱟᱹᱱ ᱮᱫᱟ, ᱱᱚᱣᱟ ᱢᱤᱭᱩᱡᱤᱭᱟᱢ ᱥᱮᱫ ᱠᱚᱭᱚᱜ ᱠᱟᱛᱮ ᱯᱟᱹᱴᱷᱩᱣᱟᱹ ᱠᱚᱲᱟ ᱠᱩᱲᱤ ᱠᱚᱣᱟᱜ ᱦᱩᱱᱟᱹᱨ ᱦᱩᱱᱟᱹᱨ ᱥᱟᱛᱟᱢ ᱤᱫᱤ ᱠᱟᱛᱮ ᱠᱷᱚᱸᱫᱽᱨᱚᱸᱫᱽ ᱨᱮᱱᱟᱜ ᱵᱮᱲᱦᱟᱭ ᱥᱤᱢᱟᱹᱱᱟ ᱠᱟ ᱢᱚᱱ ᱥᱩᱵᱟᱹ ᱵᱟᱹᱲᱛᱤ ᱛᱟᱠᱚᱣᱟ᱾ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱨᱮᱱᱟᱜ ᱟᱹᱫᱤᱵᱟᱹᱥᱤ ᱢᱤᱭᱩᱡᱤᱭᱟᱢ ᱨᱮ ᱟᱹᱫᱤᱵᱟᱹᱥᱤ ᱥᱟᱶᱛᱟ ᱨᱮᱱᱟᱜ ᱟᱹᱰᱤ ᱞᱮᱠᱟᱱᱟᱜ ᱜᱚᱱᱚᱝ ᱟᱱᱟᱜ ᱫᱩᱨᱤᱵᱽ ᱠᱚ ᱛᱩᱢᱟᱹᱞ ᱠᱟᱛᱮ ᱨᱟᱠᱷᱟ ᱫᱚᱦᱚ ᱢᱮᱱᱟᱜᱼᱟ, ᱡᱟᱦᱟᱸ ᱫᱩᱨᱤᱵᱽ ᱠᱚᱫᱚ ᱠᱷᱚᱸᱫᱽᱨᱚᱸᱫᱽ ᱠᱟᱹᱢᱤ ᱨᱮ ᱟᱹᱰᱤ ᱜᱮ ᱜᱚᱲᱚᱭ ᱮᱢᱟ᱾ ᱴᱩᱨᱤᱡᱚᱢ ᱵᱩᱠᱞᱮᱴ ᱨᱮ ᱱᱚᱣᱟ ᱥᱟᱛᱟᱢ ᱴᱷᱟᱶ ᱮ ᱧᱟᱢ ᱠᱮᱫ ᱢᱮᱱᱮᱛ ᱜᱮ ᱥᱟᱸᱜᱷᱟᱨᱤᱭᱟᱹ ᱠᱚᱣᱟᱜ ᱛᱮᱛᱟᱝ ᱢᱚᱱᱮ ᱨᱮ ᱟᱹᱫᱤᱵᱟᱹᱥᱤ ᱢᱤᱭᱩᱡᱤᱭᱟᱢ ᱥᱟᱛᱟᱢ ᱤᱫᱤ ᱠᱟᱛᱮ ᱧᱮᱞ ᱨᱮᱱᱟᱜ, ᱵᱟᱰᱟᱭ ᱡᱚᱝ ᱨᱮᱱᱟᱜ ᱡᱤᱣᱤ ᱢᱚᱱᱮ ᱨᱮ ᱜᱟᱹᱦᱤᱨ ᱟᱹᱭᱠᱟᱹᱣ ᱵᱚᱨᱠᱮᱛ ᱥᱟᱱᱟ ᱥᱮᱴᱮᱨ ᱟᱠᱚᱣᱟ᱾ ᱯᱚᱥᱪᱤᱢ ᱢᱮᱫᱽᱱᱤᱯᱩᱨ ᱡᱮᱞᱟ ᱨᱮ ᱟᱥᱚᱠᱟᱭ ᱨᱮ ᱥᱟᱱᱛᱟᱲ, ᱠᱚᱰᱟ, ᱢᱩᱸᱰᱟᱹ, ᱞᱟᱲᱠᱟ, ᱳᱨᱟᱝ, ᱦᱳ, ᱞᱳᱫᱷᱟ, ᱥᱚᱵᱚᱨ, ᱠᱷᱟᱰᱣᱟ, ᱠᱟᱢᱟᱨ, ᱢᱩᱪᱤ, ᱛᱟᱹᱛᱤ, ᱵᱟᱜᱽᱫᱤ, ᱵᱟᱣᱨᱤ, ᱡᱟᱞᱤᱭᱟ ᱮᱢᱟᱱ ᱮᱢᱟᱱ ᱟᱹᱫᱤᱢ ᱟᱹᱫᱤᱵᱟᱹᱥᱤ ᱡᱟᱹᱛᱤ ᱠᱚ ᱱᱤᱛ ᱨᱮᱦᱚᱸ ᱢᱮᱱᱟᱜ ᱠᱚᱜᱮᱭᱟ᱾ ᱥᱮᱫᱟᱭ ᱯᱟᱹᱦᱤᱞ ᱨᱮ ᱩᱱᱠᱩ ᱠᱚᱣᱟᱜ ᱵᱮᱣᱦᱟᱨ ᱥᱟᱯᱟᱵ ᱫᱩᱨᱤᱵᱽ ᱠᱷᱚᱱ ᱮᱛᱚᱦᱚᱵ ᱠᱟᱛᱮ ᱞᱟᱹᱭᱼᱞᱟᱠᱪᱟᱨ, ᱟᱹᱨᱤᱪᱟᱹᱞᱤ, ᱮᱱᱮᱡ ᱥᱮᱨᱮᱧ ᱠᱚ ᱨᱮᱱᱟᱜ ᱟᱹᱰᱤ ᱵᱟᱹᱲᱛᱤ ᱵᱟᱰᱟᱭ ᱡᱚᱝ ᱨᱮᱱᱟᱜ ᱛᱚᱛᱛᱷᱚ ᱩᱱᱠᱩ ᱠᱚᱴᱷᱮᱱ ᱢᱮᱱᱟᱜᱼᱟ᱾ ᱡᱩᱫᱤ ᱡᱟᱦᱟᱸᱭ ᱠᱷᱚᱸᱫᱽᱨᱚᱸᱫᱤᱭᱟᱹ ᱠᱚ ᱞᱟᱦᱟ ᱦᱮᱡ ᱠᱟᱛᱮ ᱠᱷᱚᱸᱫᱽᱨᱚᱸᱫᱽ ᱠᱟᱹᱢᱤ ᱨᱮᱠᱚ ᱪᱷᱩᱴᱟᱹᱨᱟ, ᱚᱱᱠᱟᱱ ᱠᱷᱚᱸᱫᱽᱨᱚᱸᱫᱤᱭᱟᱹ ᱟᱹᱰᱤ ᱛᱮᱫ ᱜᱚᱲᱚᱭ ᱮᱢ ᱫᱟᱲᱮᱭᱟᱠᱚᱣᱟ ᱢᱮᱫᱽᱱᱤᱯᱩᱨ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱨᱮᱱᱟᱜ ᱱᱚᱣᱟ ᱟᱹᱫᱤᱵᱟᱹᱥᱤ ᱢᱤᱭᱩᱡᱤᱭᱟᱢ᱾ ᱥᱟᱸᱜᱷᱟᱨᱤᱭᱟᱹ ᱠᱚᱣᱟᱜ ᱦᱤᱡᱩᱜ ᱥᱮᱱᱚᱜ ᱱᱚᱣᱟ ᱡᱮᱞᱟ ᱨᱮ ᱦᱤᱡᱩᱜ ᱥᱮᱱᱚᱜ ᱛᱤᱱᱟᱹᱜ ᱵᱟᱹᱲᱛᱤᱜᱼᱟ, ᱩᱱᱟᱹᱜ ᱜᱮ ᱵᱟᱹᱲᱛᱤᱜᱼᱟ ᱛᱤ ᱛᱮ ᱵᱮᱱᱟᱣ ᱡᱤᱱᱤᱥ ᱯᱟᱹᱛᱤ ᱫᱩᱨᱤᱵᱽ ᱠᱚ ᱨᱮᱱᱟᱜ ᱦᱟᱛᱟᱣ ᱠᱤᱨᱤᱧ ᱨᱮᱱᱟᱜ ᱥᱟᱱᱟ᱾ ᱚᱱᱟ ᱥᱟᱶᱛᱮ ᱮᱴᱟᱜ ᱮᱴᱟᱜ ᱞᱟᱹᱠᱛᱤᱭᱟᱱ ᱥᱟᱛᱟᱢ ᱠᱟᱛᱷᱟ ᱦᱚᱸ ᱵᱟᱰᱟᱭ ᱡᱚᱝ ᱨᱮᱱᱟᱜ ᱛᱮᱛᱟᱝ ᱵᱟᱹᱲᱛᱤᱜ ᱛᱟᱠᱚᱣᱟ᱾ ᱵᱤᱥᱥᱚ ᱵᱷᱟᱨᱚᱛᱤ ᱞᱮᱠᱟᱜᱮ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱨᱮᱦᱚᱸ ᱟᱹᱫᱤᱵᱟᱹᱥᱤ ᱢᱤᱭᱩᱡᱤᱭᱟᱢ ᱨᱮᱱᱟᱜ ᱦᱟᱨᱟ ᱵᱩᱨᱩ ᱩᱛᱱᱟᱹᱣ ᱨᱟᱠᱟᱵ ᱥᱟᱱᱟ ᱫᱚᱦᱚ ᱠᱟᱛᱮ ᱜᱮ ᱚᱱᱟ ᱞᱟᱹᱜᱤᱫ ᱛᱮ ᱦᱩᱱᱟᱹᱨ ᱦᱩᱱᱟᱹᱨ ᱦᱚᱲ ᱠᱚᱣᱟᱜ ᱜᱚᱲᱚ ᱥᱚᱯᱚᱦᱚᱫ ᱠᱚ ᱦᱟᱛᱟᱣ ᱮᱫᱟ ᱟᱹᱫᱤᱵᱟᱹᱥᱤ ᱢᱤᱭᱩᱡᱤᱭᱟᱢ ᱧᱮᱞ ᱟᱛᱮᱱ ᱨᱤᱱ ᱦᱚᱲ ᱠᱚ᱾ ᱡᱟᱦᱟᱸ ᱛᱮᱫᱚ ᱥᱮᱨᱢᱟ ᱨᱮᱱᱟᱜ ᱥᱟᱛᱟᱢ ᱚᱠᱛᱚ ᱜᱮ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱨᱮᱱᱟᱜ ᱟᱹᱫᱤᱵᱟᱹᱥᱤ ᱢᱤᱭᱩᱡᱤᱭᱟᱢ ᱧᱮᱧᱮᱞᱤᱭᱟᱹ ᱥᱟᱸᱜᱷᱟᱨᱤᱭᱟᱹ ᱠᱚᱣᱟᱜ ᱢᱚᱱᱮ ᱡᱤᱣᱤ ᱜᱚᱲᱚ ᱥᱩᱨ ᱫᱟᱲᱮᱭᱟᱜ ᱛᱟᱠᱚ ᱢᱟ ᱟᱡ ᱵᱮᱲᱦᱟ ᱛᱮ᱾ ᱯᱚᱥᱪᱤᱢ ᱢᱮᱫᱽᱱᱤᱯᱩᱨ ᱡᱮᱞᱟ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱜᱚᱴᱟ ᱯᱚᱱᱚᱛ ᱨᱮ ᱡᱚᱛᱚ ᱥᱮᱱ ᱜᱮ ᱯᱟᱥᱱᱟᱜ ᱠᱟᱱᱟ ᱠᱚ ᱯᱷᱮᱠ ST certificate ᱫᱷᱟᱨᱤ ᱠᱚ ᱟᱨ ᱟᱥᱚᱞ ᱟᱹᱫᱤᱵᱟᱹᱥᱤ ᱠᱚᱜᱮ ᱰᱷᱟᱠᱟ ᱥᱟᱯᱷᱟ ᱚᱪᱚᱜ ᱠᱟᱱᱟ ᱠᱚ᱾ ᱥᱮᱪᱮᱫ ᱟᱠᱷᱲᱟ ᱨᱮ, ᱪᱟᱹᱠᱨᱤ ᱴᱷᱟᱶ ᱨᱮ, ᱡᱚᱱᱚᱯᱨᱚᱛᱤᱱᱤᱫᱷᱤ ᱞᱮᱠᱟᱱ ᱴᱷᱟᱶ ᱨᱮᱦᱚᱸ ᱥᱟᱹᱨᱤᱱ ᱟᱹᱫᱤᱵᱟᱹᱥᱤ ᱠᱚ ᱮᱲᱮ ᱵᱷᱩᱞᱟᱹᱣ ᱚᱪᱚᱜ ᱠᱟᱱᱟ᱾ ᱱᱚᱝᱠᱟᱱ ᱪᱟᱞᱟᱣ ᱞᱮᱱᱠᱷᱟᱱ ᱥᱟᱹᱨᱤᱱ ᱟᱹᱫᱤᱵᱟᱹᱥᱤ ᱠᱚᱫᱚ ᱠᱚ ᱟᱫ ᱪᱟᱵᱟᱜᱼᱟ ᱢᱮᱱᱛᱮ ᱦᱤᱫᱤᱡ ᱠᱚ ᱥᱚᱫᱚᱨ ᱟᱠᱟᱫᱟ ᱟᱹᱫᱤᱵᱟᱹᱥᱤ ᱠᱚᱨᱮᱱ ᱵᱤᱥᱤᱥᱴᱚ ᱢᱚᱦᱚᱞ᱾ ᱱᱚᱝᱠᱟᱱ ᱦᱟᱞᱚᱛ ᱨᱮ ᱱᱤᱥᱛᱟᱨ ᱧᱟᱢ ᱞᱟᱹᱜᱤᱫ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱱ ᱜᱚᱴᱟ ᱯᱚᱱᱚᱛ ᱨᱮ DM, SDO, BDO ᱥᱟᱶᱛᱮ ᱚᱧᱪᱚᱞ ᱯᱨᱚᱫᱷᱟᱱ ᱠᱚᱴᱷᱮᱱ ᱦᱚᱸ ᱥᱢᱟᱨᱚᱠ ᱞᱤᱯᱤ ᱪᱟᱞ ᱦᱩᱭ ᱟᱠᱟᱱᱟ᱾ 10 ᱥᱮᱯᱴᱮᱢᱵᱚᱨ 2021 ᱢᱟᱹᱦᱤᱛ ᱦᱤᱞᱳᱜ ᱟᱹᱫᱤᱵᱟᱹᱥᱤ ᱠᱚᱞᱭᱟᱱ ᱥᱚᱢᱤᱛᱤ ᱨᱮᱱᱟᱜ ᱯᱚᱥᱪᱤᱢ ᱵᱚᱨᱫᱷᱚᱢᱟᱱ ᱡᱮᱞᱟ ᱯᱟᱦᱴᱟ ᱠᱷᱚᱱ DA deputation ᱮᱢ ᱦᱩᱭ ᱮᱱᱟ᱾ ᱯᱷᱮᱠ ST certificate ᱤᱫᱤ ᱠᱟᱛᱮ ᱜᱮ ᱮᱱ ᱦᱤᱞᱳᱜ ᱟᱜ ᱰᱮᱯᱩᱴᱮᱥᱚᱱ ᱛᱟᱦᱮᱸ ᱠᱟᱱᱟ᱾ ᱫᱩᱣᱟᱨᱮ ᱥᱚᱨᱠᱟᱨ ᱯᱨᱚᱠᱚᱞᱯᱚ ᱦᱩᱭᱮᱱ ᱟᱨ ᱥᱟᱫᱷᱟᱨᱚᱱ ᱯᱚᱫᱽᱫᱷᱚᱛᱤ ᱛᱮ ᱦᱩᱭᱮᱱ ᱟᱹᱫᱤᱵᱟᱹᱥᱤ ᱠᱚᱣᱟᱜ ᱡᱟᱹᱛᱤ ᱩᱯᱨᱩᱢ ᱥᱟᱠᱟᱢ ᱮᱢ ᱵᱤᱫᱟᱹᱞ ᱨᱮ ᱥᱚᱨᱠᱟᱨ ᱯᱟᱦᱴᱟ ᱠᱷᱚᱱ ᱱᱟᱯᱟᱭ ᱥᱟᱺᱦᱤᱡ ᱧᱮᱞ ᱥᱟᱸᱜᱮ ᱦᱩᱭᱩᱜ ᱢᱟ᱾ ᱱᱤᱭᱟᱹ ᱢᱩᱫᱽ ᱨᱮᱜᱮ ᱧᱟᱢ ᱟᱠᱟᱱ ᱥᱚᱱᱫᱮᱦᱚᱡᱚᱱᱚᱠ ᱛᱷᱚᱲᱟ ᱜᱟᱱ ᱚ-ᱟᱹᱫᱤᱵᱟᱹᱥᱤ ᱠᱚᱣᱟᱜ ᱧᱩᱛᱩᱢ ᱟᱨ ᱥᱟᱨᱴᱤᱯᱷᱤᱠᱮᱴ ᱱᱚᱢᱵᱚᱨ ᱟᱫᱷᱤᱠᱟᱨᱤᱠ ᱟᱜ ᱛᱤᱨᱮ ᱪᱟᱞ ᱦᱩᱭ ᱟᱠᱟᱱᱟ ᱟᱨ ᱚᱱᱟ ᱵᱤᱨᱩᱫᱽ ᱨᱮ ᱫᱟᱲᱮᱭᱟᱜ ᱞᱮᱠᱟ ᱛᱚᱫᱚᱱᱛᱚ ᱛᱟᱞᱟᱛᱮ ᱵᱮᱵᱚᱥᱛᱷᱟ ᱦᱟᱛᱟᱣ ᱞᱟᱹᱜᱤᱫ ᱟᱹᱨᱡᱤ ᱵᱟᱰᱟᱭ ᱦᱚᱪᱚ ᱦᱩᱭ ᱟᱠᱟᱱᱟ᱾ WBCS ᱥᱟᱶ ᱟᱭᱢᱟ ᱞᱮᱠᱟᱱ ᱪᱟᱹᱠᱨᱤ ᱨᱤᱠᱨᱩᱴᱢᱮᱱᱴ ᱨᱮ ᱵᱟᱝᱠᱷᱟᱱ ᱨᱮᱠᱚᱢᱮᱱᱰᱮᱥᱚᱱ ᱞᱤᱥᱴ ᱨᱮ ᱠᱮᱴᱟᱜᱚᱨᱤ ᱚᱱᱩᱡᱟᱭᱤ ᱧᱩᱛᱩᱢ ᱨᱮᱱᱟᱜ ᱛᱟᱹᱞᱤᱠᱟ ᱵᱟᱝ ᱩᱪᱷᱟᱹᱱ ᱠᱟᱛᱮ ᱮᱠᱮᱱ ᱮᱯᱞᱤᱠᱮᱥᱚᱱ ᱪᱮ ᱨᱮᱡᱤᱥᱴᱨᱮᱥᱚᱱ ᱱᱚᱢᱵᱚᱨ ᱮᱢ ᱠᱟᱛᱮ ᱡᱟᱛᱮ ᱛᱟᱹᱞᱤᱠᱟ ᱟᱞᱚ ᱩᱪᱷᱟᱹᱱᱚᱜ ᱢᱟ ᱢᱮᱱᱛᱮ ᱟᱹᱨᱡᱤ ᱵᱟᱰᱟᱭ ᱦᱚᱪᱚ ᱦᱩᱭ ᱟᱠᱟᱱᱟ᱾ ᱱᱚᱣᱟ ᱪᱷᱟᱰᱟ ᱦᱚᱸ ᱫᱟᱹᱵᱤ ᱛᱟᱦᱮᱸ ᱠᱟᱱᱟ ᱪᱟᱹᱠᱨᱤ ᱟᱨ ᱮᱠᱟᱰᱮᱢᱤᱠ ᱠᱷᱮᱛᱨᱚ ᱨᱮ ᱠᱚᱢᱯᱤᱴᱮᱱᱴ ᱨᱤᱯᱨᱮᱡᱮᱱᱴᱮᱥᱚᱱ ᱫᱚᱦᱚᱭ ᱨᱮᱱᱟᱜ ᱫᱟᱹᱵᱤ ᱥᱟᱶᱛᱮ 100 ᱯᱚᱭᱮᱱᱴ ᱨᱳᱥᱴᱟᱨ, 50 ᱯᱚᱭᱮᱱᱴ ᱨᱳᱥᱴᱟᱨ ᱡᱟᱛᱮ ᱯᱨᱚᱢᱳᱥᱚᱱ ᱵᱤᱫᱟᱹᱞ ᱨᱮᱦᱚᱸ ᱵᱟᱛᱟᱜ ᱢᱟ ᱢᱮᱱᱛᱮ ᱫᱟᱹᱵᱤ ᱥᱟᱠᱟᱢ ᱮᱢ ᱦᱩᱭ ᱟᱠᱟᱱᱟ᱾ DM deputation ᱨᱮ ᱥᱮᱴᱮᱨ ᱠᱚ ᱛᱟᱦᱮᱸ ᱠᱟᱱᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱨᱟᱡᱽᱡᱚ ᱥᱚᱢᱯᱟᱫᱚᱠ ᱯᱟᱨᱥᱟᱞ ᱠᱤᱥᱠᱩ ᱮᱵᱚᱝ ᱯᱚᱥᱪᱤᱢ ᱵᱚᱨᱫᱷᱚᱢᱟᱱ ᱡᱮᱞᱟ ᱥᱟᱠᱷᱟ ᱨᱮᱱ ᱥᱚᱵᱷᱟᱯᱚᱛᱤ ᱢᱚᱛᱤᱞᱟᱞ ᱥᱚᱨᱮᱱ, ᱥᱚᱢᱯᱟᱫᱚᱠ ᱯᱚᱵᱚᱱ ᱪᱚᱱᱫᱨᱚ ᱥᱚᱨᱮᱱ, ᱥᱚᱦᱚ ᱥᱚᱢᱯᱟᱫᱚᱠ ᱦᱤᱨᱚᱱᱢᱚᱭ ᱦᱟᱸᱥᱫᱟ, ᱠᱳᱥᱟᱫᱷᱚᱠᱠᱷᱚ ᱰᱚᱢᱚᱱ ᱠᱤᱥᱠᱩ ᱟᱨ ᱥᱟᱫᱷᱟᱨᱚᱱ ᱥᱚᱫᱚᱥᱥᱚ ᱦᱤᱥᱟᱹᱵ ᱛᱮ ᱱᱚᱜᱮᱱ ᱦᱮᱢᱵᱨᱚᱢ, ᱥᱟᱱᱟᱭ ᱠᱤᱥᱠᱩ, ᱥᱚᱝᱜᱤᱛᱟ ᱥᱚᱨᱮᱱ, ᱨᱟᱫᱷᱟ ᱢᱩᱨᱢᱩ ᱟᱨᱦᱚᱸ ᱮᱴᱟᱜ ᱮᱴᱟᱜ ᱟᱹᱫᱤᱵᱟᱹᱥᱤ ᱮᱥᱳᱥᱤᱭᱮᱥᱚᱱ ᱯᱚᱠᱠᱷᱚ ᱠᱷᱚᱱ ᱠᱤᱥᱳᱨ ᱠᱚᱲᱟ, ᱥᱩᱠᱩ ᱢᱩᱨᱢᱩ ᱮᱢᱟᱱ ᱠᱚ᱾ যোগ্য অধিকার থেকে, সাংবিধানিক অধিকার থেকে তারা বঞ্চিত হচ্ছে। তারা যাতে বঞ্চিত না হয়, এই দাবিগুলো নিয়েই, ছ দফা দাবি নিয়ে আমরা এখানে ডিএম স্যারের কাছে আসছি। এবং আমরা প্রায় দেখছি যে বিভিন্ন পিএসসি থেকে শুরু করে, ডাব্লিউবিসিএস থেকে শুরু করে যে প্যানেল লিস্ট যেগুলো বেরোচ্ছে, সেই প্যানেল লিস্টে দেখছি যারা এমপ্যানেল হচ্ছেন, তাদের নাম কিন্তু কোনোভাবে সেই তালিকার মধ্যে থাকছে না। তাদের অ্যাপ্লিকেশন নম্বর থাকছে, তাদের সিরিয়াল নম্বর থাকছে, তাদের রেজিস্ট্রেশন নম্বর থাকছে। তো আমরা যারা জেনারেল পিপল বা যারা পরীক্ষার্থী, তারা কিছুতেই জানতে পারছেন না যে এসটি তালিকাভুক্ত কারা হচ্ছে, যারা তালিকাভুক্ত হচ্ছে বা যারা রেকমেন্ডেড হলো, আদৌ তারা এসটি তালিকাভুক্ত কিনা, তারা কিন্তু সেটা একেবারেই জানতে পারছে না। এবং আমরা চাইছি যে বিভিন্ন স্কুল, কলেজ এবং ইউনিভার্সিটি এবং চাকরির ক্ষেত্রে যে এসটি তালিকাভুক্ত হয়ে যারা চাকরিতে যাচ্ছে বা মানে পিএইচডির জন্য হোক বা এমফিলের জন্য হোক বা আরও কোনো উচ্চশিক্ষার জন্য হোক, যে যারা তারা ভর্তির সুযোগ পাচ্ছে বা চাকরির সুযোগ পাচ্ছে বা টিচার্স ট্রেনিংয়ে সুযোগ পাচ্ছে, আদপেও তারা প্রকৃত এসটি কিনা সেইটা যাতে ঠিকঠাকভাবে জানা যায়, তাতে আদিবাসীদের হয়ে যারা প্রতিনিধিত্ব করছেন তারা যাতে কেউ থাকে এবং যাতে সেটা তারা বলে দিতে পারেন যে অমুক পদবীর নামটা যার এনলিস্টেড হয়েছে সে আদৌ এসটি কিনা, এই বিষয়টা যাতে জানা যায়, ওইটার জন্য আমরা কম্পিটেন্ট রিপ্রেজেন্টেশন আমরা দাবি করছি। এবং এরই সঙ্গে সঙ্গে যে 100 পয়েন্ট রোস্টারের যেটা আছে, maintenance of authentic verification and authentication of 100 point roster, এই চাকরির ক্ষেত্রে বিভিন্ন দপ্তরের ক্ষেত্রে যে 100 পয়েন্ট রোস্টার যেটা মেনটেন করা উচিত, ওটা বিভিন্ন ক্ষেত্রেই কিন্তু মেনটেন করা হচ্ছে না। এবং মানে চাকরির উন্নতির জন্য, পদোন্নতির জন্য যে 50 পয়েন্ট মানে রোস্টার মেনটেন করার কথা, সেই 50 পয়েন্ট রোস্টারও কিন্তু সরকার কোনোভাবে মেনটেন করছে না। যেহেতু আদিবাসীদের হয়ে কথা বলার জন্য কেউ নেই, না কোনো সমাজকর্মী, না কোনো মানে বড় মেইন স্ট্রিমের নিউজ চ্যানেল, কেউ আদিবাসীদের হয়ে আশেপাশে থাকছে না বা আদিবাসীদের হয়ে মানে লড়াইয়ে থাকছে না। ভুলক্রমে যদি স্ট্যান স্বামীর মতো কোনো যদি সমাজকর্মী আদিবাসীদের হয়ে কথা বলার চেষ্টা করছেন, ওনাদেরকে মানে রাষ্ট্র তাকে গ্র্যাব করে মানে রাষ্ট্রের অধীনেই তাকে বিভিন্নভাবে হত্যা করা হচ্ছে। তো এই জাতীয় ঘটনাগুলো দেখছি। E-filing of annual returns of appointment, এইটা 31শে মে 2019, যেটার অর্ডার নম্বর ছিল 1485 BCW/7P 41/2018। এটা 31শে মে 2019-এ এটা সরকারের উচিত ছিল পাবলিশ করা, কিন্তু এখন পর্যন্ত তারা সেটা পাবলিশ করেননি। তো এই ইস্যুতেও আমরা দিচ্ছি। আশা করব যে সরকার সদর্থক ভূমিকা গ্রহণ করবেন এবং এই সার্টিফিকেট সার্চিংয়ের ক্ষেত্রে আমরা দেখছি এমন কিছু নাম যেগুলো কোনোভাবেই আদিবাসী হতে পারে না, যেমন সেন, সেন শর্মা, ভৌমিক, মণ্ডল, কোলে, মাহাতো ইত্যাদি পদবীধারীরা অতি সহজেই কখনো সাবকাস্ট সান্তাল লিখে, কখনো সাবকাস্ট ভূমিজ লিখে, কখনো সাবকাস্ট মানে মুন্ডা লিখে তারা এসটি সার্টিফিকেট গ্র্যাব করছে এবং এসটি সার্টিফিকেট গ্র্যাব করে চাকরি থেকে শুরু করে ইউনিভার্সিটি কলেজে ভর্তি থেকে শুরু করে আদিবাসীদের যাবতীয় যা সুযোগ সুবিধা আছে তারা হাতিয়ে নিচ্ছে। এখন পর্যন্ত যারা আমাদের এখানে এসে উপস্থিত হয়েছেন বিভিন্ন আদিবাসী ভাই বোনেদের আমাদের অ্যাসোসিয়েশনের পক্ষ থেকে, আমার পক্ষ থেকে ᱟᱹᱰᱤ ᱟᱹᱰᱤ ᱥᱟᱨᱦᱟᱣ ᱟᱨ ᱦᱩᱞᱥᱟᱹᱭ ᱡᱚᱦᱟᱨ᱾ আমাদের মধ্যে এখানে আমাদের পশ্চিম বর্ধমান জেলা শাখার প্রেসিডেন্ট এবং সেক্রেটারি উপস্থিত হয়েছেন, আমাদের সাথে অ্যাসিস্ট্যান্ট সেক্রেটারি এসে উপস্থিত হয়েছেন, আমাদের সাথে পশ্চিম বর্ধমান জেলা শাখার যিনি ক্যাশিয়ার উনি এসে উপস্থিত হয়েছেন, কোড়া সমাজের পক্ষ থেকে জনার্দন বাবু এখানে এসে উপস্থিত হয়েছেন, আরও বিভিন্ন সোসাইটির পক্ষ থেকে এখানে এসে উপস্থিত হয়েছেন, আসেকার পক্ষ থেকে যিনি আমাদের পশ্চিম বর্ধমান অ্যাসিস্ট্যান্ট সেক্রেটারি সুকু মুর্মু তিনি এখানে উপস্থিত হয়েছেন এবং এছাড়া আরও সময়ের অভাবে বা বক্তব্য যাতে অত্যন্ত দীর্ঘায়িত না হয় সকলের নাম হয়তো আমি নিতে পারলাম না। যারা যারা এখানে এসেছেন আর একবার সকলকেই ᱦᱩᱞᱥᱟᱹᱭ ᱡᱚᱦᱟᱨ ᱟᱨ ᱟᱹᱰᱤ ᱟᱹᱰᱤ ᱥᱟᱨᱦᱟᱣ ᱪᱟᱞ ᱠᱟᱛᱮ ᱤᱧᱟᱹᱜ ᱡᱟᱦᱟᱸ ᱠᱷᱟᱴᱚ ᱢᱟᱪᱷᱟ ᱵᱚᱠᱛᱚᱵᱵᱚ ᱱᱚᱰᱮ ᱜᱮ ᱢᱩᱪᱟᱹᱫ ᱮᱫᱟᱹᱧ᱾ ᱡᱚᱦᱟᱨ ᱜᱮ᱾ ᱟᱹᱫᱤᱵᱟᱹᱥᱤ ᱥᱮᱸᱜᱮᱞ ᱚᱵᱷᱤᱡᱟᱱ ᱞᱮᱛᱟᱲ ᱜᱮ ᱡᱩᱢᱤᱫᱚᱜ ᱞᱟᱹᱜᱤᱫ ᱫᱩᱯᱲᱩᱵ ᱫᱚᱦᱚ ᱟᱹᱜᱩᱭᱮᱫ ᱠᱟᱱᱟ᱾ 10 ᱥᱮᱯᱴᱮᱢᱵᱚᱨ 2021 ᱢᱟᱹᱦᱤᱛ ᱦᱤᱞᱳᱜ ᱰᱩᱢᱠᱟ ᱨᱮ ᱢᱤᱫ ᱫᱩᱯᱲᱩᱵ ᱦᱩᱭ ᱮᱱᱟ᱾ ᱱᱚᱣᱟ ᱫᱩᱯᱲᱩᱵ ᱨᱮ ᱫᱮᱣᱜᱷᱚᱨ, ᱡᱟᱢᱛᱟᱲᱟ ᱟᱨ ᱫᱩᱢᱠᱟ ᱨᱮᱱ ᱟᱹᱭᱩᱨ ᱠᱚ ᱥᱮᱴᱮᱨ ᱞᱮᱱᱟ᱾ ᱫᱩᱯᱲᱩᱵ ᱛᱟᱞᱟᱛᱮ ᱥᱮᱪᱮᱫ ᱨᱮᱱᱟᱜ ᱠᱟᱹᱢᱤ ᱦᱚᱨᱟ ᱠᱚ ᱪᱟᱞᱟᱜ ᱠᱟᱱᱟ᱾ ᱫᱟᱨᱟᱭ ᱠᱟᱱ ᱫᱤᱱ ᱨᱮᱦᱚᱸ ᱞᱮᱛᱟᱲ ᱜᱮ ᱥᱮᱪᱮᱫ ᱠᱟᱹᱢᱤ ᱦᱚᱨᱟ ᱟᱛᱳ ᱯᱟᱲᱟ ᱠᱮᱴᱮᱡ ᱢᱮᱱᱮᱛ ᱟᱹᱫᱤᱵᱟᱹᱥᱤ ᱥᱟᱱᱛᱟᱞ ᱥᱚᱢᱟᱡᱽ ᱵᱟᱧᱪᱟᱣ ᱞᱟᱹᱜᱤᱫ ᱠᱟᱹᱢᱤ ᱤᱫᱤᱭᱟᱭ᱾ ᱧᱮᱞᱚᱜ ᱠᱟᱱᱟ ᱥᱟᱱᱛᱟᱞ ᱥᱚᱢᱟᱡᱽ ᱵᱟᱧᱪᱟᱣ ᱚᱣᱟᱨ ᱨᱟᱠᱟᱵ ᱞᱟᱹᱜᱤᱫ ᱚᱠᱚᱭ ᱦᱚᱸ ᱵᱟᱝ ᱠᱚ ᱞᱟᱦᱟ ᱦᱤᱡᱩᱜ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱥᱚᱢᱟᱡᱽ ᱵᱟᱧᱪᱟᱣ ᱟᱨ ᱚᱣᱟᱨ ᱨᱟᱠᱟᱵ ᱞᱟᱹᱜᱤᱫ ᱛᱟᱭᱱᱚᱢ ᱥᱮᱫ ᱵᱟᱭ ᱠᱚᱭᱚᱜ ᱟᱹᱪᱩᱨᱟ, ᱞᱟᱦᱟ ᱟᱠᱟᱱ ᱜᱮ ᱛᱟᱦᱮᱱᱟ ᱡᱟᱣᱜᱮ᱾ ᱫᱩᱯᱲᱩᱵ ᱨᱮ ᱜᱟᱞᱢᱟᱨᱟᱣ ᱠᱮᱫ ᱟᱨ ᱫᱟᱨᱟᱭ ᱠᱟᱱ ᱫᱤᱱ ᱨᱮᱱᱟᱜ ᱠᱟᱹᱢᱤ ᱦᱚᱨᱟ ᱪᱮᱫ ᱠᱟᱱᱟ, ᱢᱟᱱᱚᱛᱟᱱ ᱥᱟᱞᱠᱷᱟᱱ ᱢᱩᱨᱢᱩ ᱴᱷᱮᱱ ᱠᱷᱚᱱ ᱵᱚᱱ ᱟᱸᱡᱚᱢ ᱞᱮᱜᱮ᱾ ᱫᱩᱢᱠᱟ ᱥᱟᱨᱠᱤᱴ ᱦᱟᱣᱩᱥ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱢᱤᱫᱴᱟᱝ ᱫᱩᱯᱲᱩᱵ ᱥᱟᱯᱲᱟᱣ ᱞᱮᱱᱟ, ᱡᱟᱦᱟᱸ ᱨᱮ ᱫᱮᱣᱜᱷᱚᱨ ᱡᱤᱞᱟᱹ, ᱫᱩᱢᱠᱟ ᱡᱤᱞᱟᱹ ᱟᱨ ᱡᱟᱢᱛᱟᱲᱟ ᱡᱤᱞᱟᱹ ᱨᱤᱱ ᱥᱮᱸᱜᱮᱞ ᱨᱤᱱ ᱟᱹᱭᱩᱨᱤᱭᱟᱹ ᱟᱨ ᱠᱟᱹᱢᱤᱭᱟᱹ ᱠᱚᱣᱟᱜ ᱵᱤᱥᱮᱥ ᱴᱨᱮᱱᱤᱝ ᱯᱨᱳᱜᱨᱟᱢ ᱦᱩᱭᱮᱱᱟ᱾ ᱱᱚᱣᱟ ᱯᱨᱳᱜᱨᱟᱢ ᱨᱮ ᱱᱚᱣᱟ ᱠᱟᱛᱷᱟ ᱞᱟᱹᱭᱮᱱᱟ ᱡᱮ ᱡᱷᱟᱨᱠᱷᱚᱸᱰ ᱟᱨ ᱥᱟᱱᱛᱟᱞ ᱯᱟᱨᱜᱟᱱᱟ ᱫᱚ ᱵᱷᱟᱨᱚᱛ ᱨᱤᱱ ᱟᱹᱫᱤᱵᱟᱹᱥᱤ ᱠᱚᱣᱟᱜ ᱜᱟᱲ ᱠᱟᱱᱟ᱾ ᱱᱚᱣᱟ ᱡᱟᱦᱟᱸ ᱞᱮᱠᱟ ᱛᱮᱜᱮ ᱵᱟᱧᱪᱟᱣ ᱦᱩᱭᱩᱜᱼᱟ, ᱵᱟᱠᱷᱟᱱ ᱵᱷᱟᱨᱚᱛ ᱨᱤᱱ ᱟᱹᱫᱤᱵᱟᱹᱥᱤ ᱠᱚ ᱞᱟᱹᱜᱤᱫ ᱵᱚᱦᱩᱛ ᱚᱥᱩᱵᱤᱫᱷᱟ ᱦᱤᱡᱩᱜ ᱠᱟᱱ ᱫᱤᱱ ᱨᱮ ᱦᱩᱭᱩᱜᱼᱟ᱾ ᱞᱮᱠᱤᱱ ᱱᱚᱣᱟ ᱠᱟᱹᱢᱤ ᱞᱟᱹᱜᱤᱫ ᱛᱮ ᱡᱩᱢᱤᱫᱚᱜ ᱦᱩᱭᱩᱜᱼᱟ᱾ ᱟᱨ ᱡᱩᱢᱤᱫ ᱞᱮᱱᱠᱷᱟᱱ ᱟᱵᱚ ᱛᱟᱞᱟᱨᱮ ᱟᱹᱰᱤ ᱥᱟᱸᱜᱮ ᱦᱚᱲ ᱢᱮᱱᱟᱜ ᱠᱚᱜᱮᱭᱟ ᱱᱤᱛ, ᱢᱤᱫᱴᱟᱝ ᱢᱟᱨᱟᱝ ᱡᱚᱱᱚᱥᱚᱠᱛᱤ ᱵᱮᱱᱟᱜᱼᱟ᱾ ᱡᱩᱢᱤᱫ ᱞᱮᱱᱠᱷᱟᱱ ᱢᱤᱢᱤᱫ ᱦᱚᱲ 10 ᱴᱟᱠᱟ ᱠᱟᱛᱮ ᱦᱚᱸ ᱜᱚᱲᱚ ᱠᱚ ᱮᱢ ᱞᱮᱠᱷᱟᱱ ᱪᱟᱸᱫᱚ ᱨᱮ 1 ᱞᱟᱠᱷ ᱦᱚᱲ ᱛᱮᱜᱮ 10 ᱞᱟᱠᱷ ᱴᱟᱠᱟ ᱦᱩᱭᱩᱜᱼᱟ᱾ ᱟᱨ ᱚᱱᱠᱟᱜᱮ ᱟᱵᱚ ᱴᱷᱮᱱ ᱟᱹᱰᱤ ᱦᱟᱡᱟᱨ ᱦᱟᱡᱟᱨ ᱞᱟᱠᱷ ᱞᱟᱠᱷ ᱵᱷᱳᱴ ᱢᱮᱱᱟᱜᱼᱟ᱾ ᱦᱟᱺᱰᱤ ᱯᱟᱹᱨᱣᱟᱹ ᱪᱟᱠᱷᱱᱟ ᱛᱮ ᱵᱟᱵᱚ ᱮᱢ ᱜᱤᱰᱤ ᱞᱮᱠᱷᱟᱱ ᱚᱱᱟ ᱵᱷᱳᱴ ᱛᱮ ᱵᱮᱥ ᱡᱚᱱᱚᱯᱨᱚᱛᱤᱱᱤᱫᱷᱤ ᱵᱚ ᱥᱟᱯᱲᱟᱣ ᱫᱟᱲᱮᱭᱟᱠᱚᱣᱟ᱾ ᱚᱱᱠᱟᱜᱮ ᱟᱵᱚᱣᱟᱜ ᱦᱚᱸ ᱫᱷᱚᱨᱚᱢ ᱢᱮᱱᱟᱜᱼᱟ᱾ ᱡᱟᱦᱮᱨ ᱛᱷᱟᱱ ᱨᱮ, ᱢᱟᱹᱡᱷᱤ ᱛᱷᱟᱱ ᱨᱮ ᱵᱚᱸᱜᱟᱜ ᱦᱚᱲ ᱠᱚᱣᱟᱜ ᱥᱟᱨᱱᱟ ᱫᱷᱚᱨᱚᱢ, ᱢᱮᱱᱠᱷᱟᱱ ᱱᱤᱛ ᱫᱚ ᱚᱱᱟ ᱨᱮᱭᱟᱜ ᱵᱤᱥᱮᱥ ᱡᱟᱱᱠᱟᱨᱤ ᱥᱟᱸᱜᱮ ᱦᱚᱲᱟᱜ ᱵᱟᱹᱱᱩᱜᱼᱟ᱾ ᱛᱚ ᱫᱷᱚᱨᱚᱢ ᱫᱚᱭ ᱡᱩᱢᱤᱫᱼᱟ, ᱟᱨ ᱫᱷᱚᱨᱚᱢ ᱛᱮᱦᱚᱸ ᱵᱚ ᱡᱩᱢᱤᱫ ᱞᱮᱱᱠᱷᱟᱱ ᱵᱚ ᱡᱤᱛᱠᱟᱹᱨ ᱫᱟᱲᱮᱭᱟᱜᱼᱟ᱾ ᱚᱱᱠᱟᱜᱮ ᱟᱵᱚᱣᱟᱜ ᱵᱷᱟᱥᱟ ᱢᱮᱱᱟᱜᱼᱟ, ᱟᱵᱚᱣᱟᱜ ᱚᱞᱪᱤᱠᱤ ᱞᱤᱯᱤ ᱢᱮᱱᱟᱜᱼᱟ, ᱱᱚᱣᱟ ᱛᱮᱦᱚᱸ ᱵᱚ ᱡᱩᱢᱤᱫᱚᱜᱼᱟ᱾ ᱞᱮᱠᱤᱱ ᱱᱚᱣᱟ ᱡᱩᱢᱤᱫ ᱠᱟᱹᱢᱤ ᱨᱮ ᱟᱹᱛᱩ ᱟᱹᱛᱩ ᱠᱷᱚᱡ ᱡᱚᱠᱷᱚᱱ ᱠᱟᱹᱢᱤ ᱵᱚ ᱨᱟᱠᱟᱵᱮᱜᱼᱟ, ᱵᱟᱰᱟᱭ ᱧᱟᱢᱚᱜ ᱠᱟᱱᱟ ᱡᱮ ᱥᱟᱸᱜᱮ ᱟᱹᱛᱩ ᱨᱤᱱ ᱢᱟᱹᱡᱷᱤ ᱦᱟᱲᱟᱢ ᱠᱚ ᱪᱮ ᱢᱟᱹᱡᱷᱤ ᱵᱟᱵᱟ ᱠᱚᱫᱚ ᱵᱟᱠᱚ ᱚᱞ ᱯᱟᱲᱦᱟᱣ ᱟᱠᱟᱱᱟ, ᱢᱟᱨᱮ ᱡᱩᱜᱽ ᱨᱮᱭᱟᱜ ᱵᱚᱦᱚᱜ ᱠᱚ ᱫᱚᱦᱚ ᱟᱠᱟᱫᱼᱟ, ᱥᱟᱸᱜᱮ ᱠᱚ ᱵᱩᱞᱩᱜᱼᱟ, ᱥᱚᱝᱵᱤᱫᱷᱟᱱ ᱟᱹᱭᱤᱱ ᱠᱚ ᱵᱟᱠᱚ ᱵᱟᱰᱟᱭᱟ᱾ ᱚᱱᱟᱛᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚᱭ ᱵᱤᱪᱟᱹᱨ ᱠᱮᱜᱼᱟ ᱡᱮ ᱟᱵᱚ ᱱᱟᱣᱟ ᱥᱚᱢᱟᱡᱽ, ᱢᱟᱨᱥᱟᱞ ᱥᱚᱢᱟᱡᱽ ᱵᱚ ᱵᱮᱱᱟᱣ ᱨᱟᱠᱟᱵᱟ᱾ ᱚᱱᱟ ᱞᱟᱹᱜᱤᱫ ᱛᱮ ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ, ᱥᱮᱸᱜᱮᱞ ᱵᱷᱚᱞᱚᱱᱴᱤᱭᱟᱨ ᱟᱹᱛᱩ ᱟᱹᱛᱩ ᱨᱮᱵᱚ ᱵᱮᱱᱟᱣ ᱨᱟᱠᱟᱵ ᱠᱚᱣᱟ᱾ ᱟᱨ 30 ᱥᱮᱯᱴᱮᱢᱵᱚᱨ 2021 ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ ᱨᱮᱭᱟᱜ ᱡᱮᱛᱮ ᱡᱤᱞᱟᱹ ᱢᱩᱠᱷᱭᱟᱹᱨᱟᱭ ᱨᱮ ᱥᱟᱨᱱᱟ ᱫᱷᱚᱨᱚᱢ ᱠᱳᱰ ᱞᱟᱹᱜᱤᱫ, ᱡᱷᱟᱲᱠᱷᱚᱸᱰ ᱨᱮ ᱥᱟᱱᱛᱟᱞᱤ ᱨᱟᱡᱽ ᱯᱟᱹᱨᱥᱤ ᱵᱮᱱᱟᱣ ᱞᱟᱹᱜᱤᱫ, CNT SPT ᱠᱟᱹᱱᱩᱱ ᱞᱟᱹᱜᱩ ᱦᱚᱪᱚᱭ ᱞᱟᱹᱜᱤᱫ, ᱡᱷᱟᱲᱠᱷᱚᱸᱰᱤ ᱰᱚᱢᱤᱥᱟᱭᱤᱞ ᱵᱮᱱᱟᱣ ᱞᱟᱹᱜᱤᱫ, ᱟᱥᱟᱢ ᱟᱱᱰᱟᱢᱟᱱ ᱨᱤᱱ ᱟᱵᱚᱨᱤᱱ ᱟᱹᱫᱤᱵᱟᱹᱥᱤ ᱠᱚ ST ᱡᱩᱲᱩ ᱞᱟᱹᱜᱤᱫ, ᱵᱤᱥᱛᱷᱟᱯᱚᱱ, ᱯᱟᱞᱟᱭᱚᱱ ᱟᱨ ᱦᱤᱭᱩᱢᱮᱱ ᱴᱨᱟᱯᱷᱤᱠᱤᱝ ᱵᱚᱱᱫ ᱞᱟᱹᱜᱤᱫ, ᱟᱨ ᱨᱩᱯᱟ ᱛᱤᱨᱠᱤ ᱟᱨ ᱨᱟᱢᱮᱥᱣᱚᱨ ᱢᱩᱨᱢᱩᱣᱟᱜ CBI ᱡᱟᱸᱪ ᱞᱟᱹᱜᱤᱫ ᱡᱮᱛᱮ ᱡᱤᱞᱟᱹ ᱢᱩᱠᱷᱭᱟᱹᱞᱟᱭ ᱨᱮ ᱢᱟᱱᱱᱚ ᱨᱟᱥᱴᱨᱚᱯᱚᱛᱤᱭᱟᱜ ᱧᱩᱛᱩᱢ ᱛᱮ ᱜᱮᱭᱟᱯᱚᱱ ᱯᱚᱛᱨᱚ ᱵᱚ ᱮᱢᱟ, ᱚᱱᱟ ᱡᱤᱞᱟᱹ ᱨᱤᱱ DM ᱪᱮ ᱠᱟᱞᱮᱠᱴᱚᱨ ᱠᱚ ᱛᱷᱨᱩ ᱛᱮ᱾ ᱛᱚ ᱱᱚᱣᱟ ᱜᱟᱞᱢᱟᱨᱟᱣ ᱠᱚ ᱟᱹᱰᱤ ᱵᱮᱥ ᱥᱟᱺᱦᱤᱡ ᱦᱩᱭᱮᱱᱟ᱾ ᱚᱱᱟ ᱥᱟᱞᱟᱜ ᱛᱮ ᱱᱚᱣᱟ ᱞᱟᱹᱭᱮᱱᱟ ᱡᱮ ᱡᱮᱛᱮ ᱡᱤᱞᱟᱹ ᱨᱮ, ᱵᱞᱚᱠ ᱨᱮ, ᱯᱚᱧᱪᱟᱭᱮᱛ ᱨᱮ, ᱟᱹᱛᱩ ᱟᱹᱛᱩ ᱨᱮ ᱥᱮᱸᱜᱮᱞ ᱴᱟᱣᱟᱨ, ᱢᱟᱱᱮ ᱥᱮᱸᱜᱮᱞ ᱠᱷᱩᱱᱴᱤ ᱵᱚ ᱵᱤᱫᱟ, ᱛᱟᱠᱤ ᱥᱟᱸᱜᱮ ᱦᱚᱲ ᱥᱮᱸᱜᱮᱞ ᱚᱵᱷᱤᱭᱟᱱ ᱨᱮᱭᱟᱜ ᱵᱤᱪᱟᱹᱨ ᱫᱷᱟᱨᱟ, ᱠᱟᱹᱢᱤ ᱦᱚᱨᱟ ᱟᱨ ᱴᱟᱨᱜᱮᱴ ᱠᱚ ᱵᱟᱰᱟᱭ ᱫᱟᱲᱮᱭᱟᱜ ᱢᱟ ᱟᱨ ᱚᱱᱟᱨᱮ ᱟᱠᱚ ᱦᱚᱸᱠᱚ ᱡᱳᱜᱽᱫᱟᱱ ᱫᱟᱲᱮᱭᱟᱜ ᱢᱟ᱾ ᱛᱚ ᱱᱚᱣᱟ ᱜᱟᱞᱢᱟᱨᱟᱣ ᱟᱹᱰᱤ ᱵᱮᱥ ᱥᱟᱺᱦᱤᱡ ᱦᱩᱭᱮᱱᱟ ᱟᱨ ᱥᱟᱱᱟᱢ ᱠᱚ ᱡᱟᱦᱟᱸ ᱛᱤᱱᱟᱹᱜ ᱠᱚ ᱥᱟᱢᱤᱞ ᱞᱮᱱᱟ, ᱩᱱᱠᱩ ᱥᱚᱝᱠᱚᱞᱯᱚ ᱠᱚ ᱦᱟᱛᱟᱣ ᱠᱮᱜᱼᱟ ᱡᱮ 20 ᱥᱮᱯᱴᱮᱢᱵᱚᱨ ᱦᱟᱹᱵᱤᱡ ᱛᱮ ᱱᱚᱣᱟ ᱫᱮᱣᱜᱷᱚᱨ ᱡᱤᱞᱟᱹ, ᱫᱩᱢᱠᱟ ᱡᱤᱞᱟᱹ ᱟᱨ ᱡᱟᱢᱛᱟᱲᱟ ᱡᱤᱞᱟᱹ ᱨᱮ ᱟᱹᱛᱩ ᱦᱟᱹᱵᱤᱡ ᱥᱮᱸᱜᱮᱞ ᱴᱟᱣᱟᱨ, ᱥᱮᱸᱜᱮᱞ ᱠᱷᱩᱱᱴᱤ ᱵᱤᱫ ᱠᱚᱣᱟ ᱟᱨ ᱩᱱᱠᱩ ᱴᱨᱮᱱᱤᱝ ᱦᱚᱸ ᱮᱢᱟ ᱠᱚᱣᱟ᱾ ᱩᱱᱠᱩᱣᱟᱜ ᱜᱚᱲᱚ ᱛᱮ ᱥᱟᱱᱟᱢ ᱟᱹᱫᱤᱵᱟᱹᱥᱤ ᱠᱚ ᱢᱟᱨᱥᱟᱞ ᱰᱟᱦᱟᱨ ᱨᱮ, ᱱᱟᱣᱟ ᱰᱟᱦᱟᱨ ᱨᱮ, ᱱᱟᱣᱟ ᱩᱭᱦᱟᱹᱨ ᱨᱮᱵᱚ ᱞᱟᱦᱟ᱾ ᱡᱚᱦᱟᱨ᱾ ᱳᱭᱮᱥᱴ ᱵᱮᱝᱜᱚᱞ ᱥᱟᱱᱛᱟᱲ ᱴᱤᱪᱟᱨ ᱮᱥᱳᱥᱤᱭᱮᱥᱚᱱ ᱯᱟᱦᱴᱟ ᱠᱷᱚᱱ ᱯᱟᱨᱚᱢᱮᱱ 9 ᱥᱮᱯᱴᱮᱢᱵᱚᱨ 2021 ᱢᱟᱹᱦᱤᱛ ᱵᱟᱸᱠᱩᱲᱟ ᱡᱮᱞᱟ ᱯᱨᱟᱭᱢᱟᱨᱤ ᱥᱠᱩᱞ ᱠᱟᱣᱩᱱᱥᱤᱞ ᱨᱮᱱ ᱪᱮᱭᱟᱨᱢᱮᱱ ᱥᱟᱶ ᱧᱟᱯᱟᱢ ᱠᱟᱛᱮ ᱫᱟᱹᱵᱤ ᱥᱟᱠᱟᱢ ᱪᱟᱞ ᱨᱮᱱᱟᱜ ᱠᱟᱛᱷᱟ ᱛᱟᱦᱮᱸ ᱠᱟᱱᱟ᱾ ᱢᱮᱱᱠᱷᱟᱱ DPSC chairman ᱵᱟᱝ ᱛᱟᱦᱮᱸ ᱠᱷᱟᱹᱛᱤᱨ DI primary ᱡᱚᱜᱚᱵᱚᱱᱫᱷᱩ ᱵᱮᱱᱟᱨᱡᱤ ᱜᱚᱢᱠᱮ ᱪᱟᱞ ᱦᱩᱭᱱᱟ ᱚᱱᱟ ᱢᱮᱢᱳᱨᱮᱱᱰᱟᱢ᱾ ᱚᱱᱟ ᱢᱮᱢᱳᱨᱮᱱᱰᱟᱢ ᱨᱮ ᱫᱟᱹᱵᱤ ᱠᱚᱫᱚ ᱦᱩᱭᱩᱜ ᱠᱟᱱᱟ, ᱵᱟᱸᱠᱩᱲᱟ ᱡᱮᱞᱟ ᱨᱮ ᱥᱚᱨᱠᱟᱨ ᱚᱱᱩᱢᱳᱫᱤᱛᱚ 106ᱴᱤ ᱥᱟᱶᱛᱟᱞᱤ ᱢᱟᱫᱽᱫᱷᱚᱢ ᱵᱤᱫᱽᱫᱟᱹᱜᱟᱲ ᱨᱮ ᱟᱨᱦᱚᱸ ᱛᱟᱭᱚᱢ ᱛᱮ ᱥᱟᱛᱴᱤ ᱵᱤᱫᱽᱫᱟᱹᱜᱟᱲ ᱨᱮ ᱟᱹᱰᱤ ᱞᱚᱜᱚᱱ ᱥᱟᱱᱛᱟᱲᱤ ᱯᱟᱹᱨᱥᱤ ᱟᱨ ᱚᱞᱪᱤᱠᱤ ᱵᱟᱰᱟᱭᱟᱱ ᱢᱟᱪᱮᱫ ᱢᱟᱪᱮᱛᱟᱹᱱᱤ ᱠᱚ ᱵᱟᱦᱟᱞ ᱠᱚ ᱦᱩᱭᱩᱜᱼᱟ᱾ ᱡᱚᱛᱚ ᱞᱮᱠᱟ ᱵᱤᱫᱽᱫᱟᱹᱜᱟᱲ ᱠᱚᱨᱮ ᱢᱤᱫ ᱥᱟᱶᱛᱮ ᱥᱟᱶᱛᱟᱞᱤ ᱟᱨ ᱵᱟᱝᱞᱟ ᱢᱟᱫᱽᱫᱷᱚᱢ ᱨᱮᱱᱟᱜ ᱚᱞᱚᱜ ᱯᱟᱲᱦᱟᱣ ᱪᱟᱞᱟᱜ ᱠᱟᱱᱟ᱾ ᱚᱱᱟᱛᱮ ᱠᱞᱟᱥᱨᱩᱢ ᱨᱮᱱᱟᱜ ᱟᱱᱟᱴ ᱦᱩᱭᱩᱜ ᱠᱟᱱᱟ᱾ ᱫᱟᱹᱵᱤ ᱦᱩᱭ ᱠᱟᱱᱟ ᱥᱟᱱᱛᱟᱲᱤ ᱢᱤᱰᱤᱭᱟᱢ ᱞᱟᱹᱜᱤᱫ ᱠᱞᱟᱥᱨᱩᱢ ᱛᱮᱭᱟᱨ ᱦᱩᱭᱩᱜᱼᱟ᱾ ᱥᱟᱱᱛᱟᱲᱤ ᱢᱟᱫᱽᱫᱷᱚᱢ ᱵᱤᱫᱽᱫᱟᱹᱜᱟᱲ ᱠᱚᱨᱮ ᱥᱟᱱᱛᱟᱲᱤ ᱯᱟᱹᱨᱥᱤ ᱟᱨ ᱚᱞᱪᱤᱠᱤ ᱵᱟᱲᱟᱭᱟᱱ ᱦᱮᱰ ᱴᱤᱪᱟᱨ ᱟᱨ ᱮᱥᱤᱥᱴᱮᱱᱴ ᱴᱤᱪᱟᱨ ᱴᱨᱟᱱᱥᱯᱷᱟᱨ ᱨᱮᱱᱟᱜ ᱥᱩᱡᱳᱜᱽ ᱮᱢᱟ ᱠᱚ ᱦᱩᱭᱩᱜᱼᱟ᱾ ᱥᱟᱱᱛᱟᱲᱤ ᱯᱟᱹᱨᱥᱤ ᱟᱨ ᱚᱞᱪᱤᱠᱤ ᱵᱟᱝ ᱵᱟᱰᱟᱭ ᱞᱮᱠᱷᱟᱱ ᱠᱳᱱᱳ ᱢᱚᱛᱮ ᱜᱮ ᱥᱟᱱᱛᱟᱲᱤ ᱢᱟᱫᱽᱫᱷᱚᱢ ᱵᱤᱫᱽᱫᱟᱹᱜᱟᱲ ᱨᱮ ᱵᱚᱫᱞᱤ ᱵᱟᱝ ᱜᱟᱱᱚᱜᱼᱟ᱾ ᱥᱟᱱᱛᱟᱲᱤ ᱢᱤᱰᱤᱭᱟᱢ ᱥᱠᱩᱞ ᱨᱮᱱᱟᱜ ᱚᱞᱚᱜ ᱯᱟᱲᱦᱟᱣ ᱚᱥᱩᱵᱤᱫᱷᱟ ᱠᱟᱛᱮ ᱢᱟᱪᱮᱫ ᱢᱟᱪᱮᱛᱟᱹᱱᱤ ᱠᱚ ᱮᱴᱟᱜ ᱨᱮ ᱵᱚᱫᱞᱤ ᱵᱟᱝ ᱜᱟᱱᱚᱜᱼᱟ᱾ 2011 ᱥᱟᱞ ᱨᱮ ᱵᱟᱸᱠᱩᱲᱟ ᱡᱮᱞᱟ ᱨᱮ ᱚᱠᱟ ᱚᱠᱟ ᱥᱠᱩᱞ ᱨᱮ, ᱥᱟᱱᱛᱟᱲᱤ ᱢᱤᱰᱤᱭᱟᱢ ᱥᱠᱩᱞ ᱨᱮ ᱢᱟᱪᱮᱫ ᱵᱟᱦᱟᱞ ᱦᱩᱭ ᱟᱠᱟᱱᱟ, ᱚᱱᱟ ᱨᱮᱱᱟᱜ ᱛᱟᱹᱞᱤᱠᱟ ᱥᱚᱝᱜᱚᱴᱷᱚᱱ ᱮᱢ ᱦᱩᱭᱩᱜᱼᱟ᱾ ᱥᱟᱱᱛᱟᱲᱤ ᱢᱤᱰᱤᱭᱟᱢ ᱥᱠᱩᱞ ᱨᱮ ᱯᱚᱛᱚᱵ ᱠᱚ ᱚᱠᱛᱚ ᱱᱟᱹᱯᱤᱛ ᱵᱟᱝ ᱧᱟᱢᱚᱜ ᱠᱟᱱᱟ, ᱯᱚᱛᱚᱵ ᱠᱚ ᱚᱠᱛᱚ ᱱᱟᱹᱯᱤᱛ ᱧᱟᱢ ᱨᱮᱱᱟᱜ ᱵᱮᱵᱚᱥᱛᱷᱟ ᱦᱩᱭᱩᱜᱼᱟ᱾ ᱛᱟᱞᱛᱚᱲᱟ ᱥᱟᱨᱠᱮᱞ ᱨᱮᱱᱟᱜ ᱪᱳᱵᱟᱴᱟ ᱯᱨᱟᱭᱢᱟᱨᱤ ᱥᱠᱩᱞ ᱨᱮ ᱨᱚᱵᱤᱱᱫᱨᱚᱱᱟᱛᱷ ᱢᱩᱨᱢᱩ ᱟᱨ ᱡᱟᱫᱚᱵᱯᱩᱨ ᱯᱨᱟᱭᱢᱟᱨᱤ ᱥᱠᱩᱞ ᱨᱮᱱ ᱯᱨᱚᱬᱚᱵᱽ ᱠᱩᱢᱟᱨ ᱴᱩᱰᱩ 2013 ᱥᱟᱞ ᱠᱷᱚᱱ ᱵᱷᱚᱞᱮᱱᱴᱤᱭᱟᱨ ᱴᱤᱪᱟᱨ ᱞᱮᱠᱟᱛᱮ ᱚᱞᱚᱜ ᱯᱟᱲᱦᱟᱣ ᱠᱟᱹᱢᱤ ᱨᱮ ᱞᱟᱹᱜᱤᱭᱟᱹ ᱯᱟᱲᱟᱣ ᱢᱮᱱᱟᱜ ᱠᱤᱱᱟᱹ᱾ ᱟᱹᱰᱤ ᱞᱚᱜᱚᱱ ᱩᱱᱠᱤᱱᱟᱜ ᱠᱟᱹᱢᱤ ᱨᱮ ᱥᱛᱷᱟᱭᱤᱠᱚᱨᱚᱱ ᱠᱚᱨᱟᱣ ᱦᱩᱭᱩᱜᱼᱟ᱾ ᱥᱤᱠᱠᱷᱟ ᱥᱚᱝᱠᱨᱟᱱᱛᱚ ᱡᱚᱛᱚ ᱯᱷᱚᱨᱢ ᱨᱮ ᱥᱟᱶᱛᱟᱞ ᱟᱹᱫᱤᱵᱟᱹᱥᱤ ᱢᱟᱪᱮᱫ ᱢᱟᱪᱮᱛᱟᱹᱱᱤ ᱠᱚ, ᱥᱮᱪᱮᱫ ᱠᱟᱹᱢᱤᱭᱟᱹ ᱠᱚ ᱞᱟᱹᱜᱤᱫ ᱫᱷᱚᱨᱚᱢ ᱠᱚᱞᱟᱢ ᱨᱮ ᱥᱟᱹᱨᱤ ᱫᱷᱚᱨᱚᱢ ᱚᱞ ᱨᱮᱱᱟᱜ ᱵᱮᱵᱚᱥᱛᱷᱟ ᱫᱚᱦᱚᱭ ᱦᱩᱭᱩᱜᱼᱟ᱾ ᱥᱟᱞᱛᱚᱲᱟ ᱵᱞᱚᱠ ᱨᱮᱱᱟᱜ ᱱᱚᱴᱤ ᱯᱨᱟᱭᱢᱟᱨᱤ ᱥᱠᱩᱞ ᱟᱨ ᱵᱟᱨᱭᱟ SSK primary school ᱨᱮ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱣ ᱨᱮᱱᱟᱜ ᱚᱱᱩᱢᱳᱫᱚᱱ ᱮᱢ ᱦᱩᱭᱩᱜᱼᱟ᱾ ᱵᱟᱝᱞᱟ ᱥᱤᱠᱠᱷᱟ ᱯᱳᱨᱴᱟᱞ ᱨᱮ ᱢᱚᱰᱮᱞ ᱮᱠᱴᱤᱵᱷᱤᱴᱤ ᱴᱟᱥᱠ ᱵᱟᱝᱞᱟ ᱢᱟᱫᱽᱫᱷᱚᱢ ᱥᱟᱶ ᱥᱟᱶᱛᱮ ᱥᱟᱶᱛᱟᱞᱤ ᱢᱟᱫᱽᱫᱷᱚᱢ ᱛᱮᱦᱚᱸ ᱟᱯᱞᱳᱰ ᱠᱚᱨᱟᱣ ᱦᱩᱭᱩᱜᱼᱟ᱾ ᱚᱱᱟ ᱫᱟᱹᱵᱤ ᱥᱟᱠᱟᱢ ᱪᱟᱞ ᱨᱮ ᱥᱮᱴᱮᱨ ᱠᱚ ᱛᱟᱦᱮᱸ ᱠᱟᱱᱟ ᱥᱟᱶᱛᱟᱞ ᱥᱤᱠᱠᱷᱚᱠ ᱥᱚᱝᱜᱚᱴᱷᱚᱱ ᱨᱮᱱ ᱡᱮᱞᱟ ᱥᱚᱢᱯᱟᱫᱚᱠ ᱥᱮ ᱨᱟᱡᱽᱡᱚ ᱥᱚᱦᱚ ᱥᱚᱢᱯᱟᱫᱚᱠ ᱵᱟᱵᱩᱱᱟᱛᱷ ᱴᱩᱰᱩ, ᱡᱮᱞᱟ ᱥᱚᱦᱚ ᱥᱚᱢᱯᱟᱫᱚᱠ ᱨᱳᱦᱚᱱ ᱪᱚᱱᱫᱨᱚ ᱢᱟᱱᱰᱤ, ᱥᱟᱶᱛᱟᱞᱤ ᱢᱤᱰᱤᱭᱟᱢ ᱨᱮᱱ ᱵᱷᱚᱞᱮᱱᱴᱟᱨᱤ ᱴᱤᱪᱟᱨ ᱨᱚᱵᱤᱱᱫᱨᱚᱱᱟᱛᱷ ᱢᱩᱨᱢᱩ, ᱯᱨᱚᱬᱚᱵᱽ ᱠᱩᱢᱟᱨ ᱴᱩᱰᱩ, ᱥᱚᱵᱤᱱᱚᱭ ᱯᱟᱨᱟᱢᱟᱱᱤᱠ, ᱢᱮᱨᱤᱞᱟᱞ ᱦᱟᱸᱥᱫᱟ, ᱥᱩᱥᱤᱞ ᱴᱩᱰᱩ, ᱯᱨᱚᱛᱤᱢᱟ ᱢᱟᱱᱰᱤ ᱮᱢᱟᱱ ᱠᱚ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾